ᱚᱱᱟ ᱟᱢ ᱫᱚ ᱚᱱᱟ ᱜᱮᱫ ᱢᱮᱥᱮ, ᱤᱧ ᱱᱚᱣᱟ ᱛᱮ ᱢᱤᱫ ᱰᱚᱸᱰᱮᱠ ᱯᱷᱚᱠ ᱠᱤᱱ ᱥᱟᱯᱷᱟ ᱠᱮᱜᱼᱟ᱾ ᱟᱫᱚ ᱪᱮᱫ ᱤᱧ ᱪᱤᱠᱟᱹ ᱠᱮᱜᱼᱟ ᱤᱧ ᱫᱚ ᱟᱫᱚ? ᱠᱷᱟᱹᱞᱤ ᱱᱟ ᱤᱧ ᱥᱤᱬᱤᱡ᱾ ᱚ ᱦᱚ, ᱪᱮᱫ ᱮᱢ ᱪᱤᱠᱟᱹᱭᱟ ᱵᱟ? ᱟᱹᱞᱤᱧ ᱪᱤᱞᱤ ᱫᱚ? ᱤᱧ ᱢᱟ ᱪᱤᱞᱤ ᱫᱚ ᱪᱮᱫ ᱞᱮᱠᱟ ᱵᱩᱡᱷᱟᱹᱜ ᱠᱟᱱᱟ? ᱦᱮᱸ? ᱵᱮᱥ ᱜᱮ᱾ ᱱᱚᱛᱮ ᱠᱚᱭᱚᱜ ᱠᱟᱛᱮ ᱞᱟᱹᱭ ᱢᱮ᱾ ᱵᱮᱥ ᱜᱮ ᱵᱩᱡᱷᱟᱹᱜ ᱠᱟᱱᱟ, ᱟᱫᱚ ᱪᱮᱫ ᱞᱮᱠᱟ? ᱟᱨ ᱩᱫᱽᱜᱟᱹᱨ ᱪᱟᱵᱟᱭᱮᱱ ᱫᱚᱢ᱾ ᱩᱫᱽᱜᱟᱹᱨᱚᱜ ᱜᱤᱧ, ᱞᱚᱞᱚ ᱞᱚᱞᱚ ᱫᱚ᱾ ᱦᱮᱸ? ᱞᱚᱞᱚ ᱞᱚᱞᱚ ᱫᱚ᱾ ᱟᱨ ᱠᱟᱹᱴᱤᱡ ᱠᱩᱞᱤ ᱧᱚᱜ ᱪᱮᱫ ᱞᱮᱠᱟ ᱠᱚ ᱫᱚ ᱱᱚᱣᱟ ᱞᱟᱡ ᱠᱟᱴᱟ ᱠᱷᱟᱸᱡᱚᱜᱼᱟ᱾ ᱫᱟᱜ ᱠᱟᱹᱴᱤᱡ, ᱚᱱᱟ ᱠᱟᱹᱴᱤᱡ ᱪᱷᱟᱠᱟᱣ ᱧᱚᱜ ᱢᱮ ᱚᱱᱛᱮ ᱨᱮ᱾ ᱫᱟᱜ ᱠᱟᱹᱴᱤᱡ ᱟᱨᱚ ᱵᱟᱝ ᱟᱸᱡᱮᱫᱚᱜᱼᱟ᱾ ᱧᱮᱞ ᱫᱟᱲᱮᱭᱟᱜ ᱠᱟᱱᱟ ᱯᱮ, ᱞᱟᱡ ᱠᱟᱴᱟ, ᱞᱟᱡ ᱠᱷᱟᱸᱡᱚᱭᱮᱱᱟ᱾ ᱱᱚᱣᱟ ᱞᱮᱴᱚᱜᱼᱟ ᱥᱮ ᱪᱮᱫ ᱮᱢ ᱞᱟᱹᱭᱟ? ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱛᱮᱦᱮᱧ ᱫᱚ ᱞᱟᱡ ᱠᱟᱴᱟ ᱟᱭᱴᱮᱢ ᱦᱩᱭᱩᱜᱼᱟ, ᱞᱮᱴᱚ ᱦᱩᱭᱩᱜᱼᱟ᱾ ᱛᱚ ᱪᱮᱫ ᱞᱮᱠᱟ ᱞᱮᱴᱚ ᱦᱩᱭᱩᱜᱼᱟ, ᱚᱱᱟ ᱯᱨᱚᱥᱮᱥ ᱠᱚᱧ ᱫᱮᱠᱷᱟᱣ ᱟᱵᱚᱱᱟ᱾ ᱟᱨ ᱱᱤᱛᱚᱜ ᱫᱚ ᱞᱟᱡ ᱠᱟᱴᱟ ᱠᱤᱨᱤᱧ ᱤᱧ ᱪᱟᱞᱟᱜ ᱠᱟᱱᱟ᱾ ᱟᱨ ᱦᱤᱨᱤ ᱛᱟᱯᱮ ᱫᱚ ᱫᱟᱜ ᱞᱩᱭ ᱪᱟᱞᱟᱜ ᱠᱟᱱᱟ᱾ ᱟᱢ ᱟᱸᱡᱚᱢ ᱢᱮ, ᱟᱢ ᱚᱱᱟ ᱟᱫᱣᱟᱱᱟᱜ ᱠᱚ ᱨᱮᱰᱤ ᱠᱟᱜ ᱢᱮ, ᱦᱮᱸ? ᱢᱚᱥᱞᱟ ᱠᱚ᱾ ᱛᱚ ᱤᱧ ᱞᱟᱡ ᱠᱟᱴᱟᱧ ᱟᱹᱜᱩᱭᱟ, ᱯᱟᱨᱪᱟᱭᱟᱞᱟᱝ, ᱟᱭᱴᱮᱢ ᱞᱮᱴᱚ ᱞᱟᱝ ᱵᱮᱱᱟᱣᱟ, ᱦᱮᱞᱟ? ᱦᱳᱭ᱾ ᱞᱟᱸᱫᱟ ᱠᱷᱟᱱ ᱯᱩᱨᱟᱹ ᱠᱷᱩᱞᱟ ᱠᱷᱩᱞᱤ ᱞᱟᱸᱫᱟᱭ ᱢᱮ᱾ ᱱᱚᱝᱠᱟ ᱞᱟᱸᱫᱟ ᱫᱚ ᱵᱟᱭ ᱜᱟᱱᱚᱜᱼᱟ ᱥᱮ ᱵᱟᱝᱟ? ᱛᱚ ᱴᱷᱤᱠ ᱜᱮᱭᱟ, ᱪᱚᱞᱚ ᱛᱚᱵᱮ ᱞᱟᱡ ᱠᱟᱴᱟ ᱫᱚᱠᱟᱱ ᱨᱮᱵᱚᱱ ᱧᱟᱯᱟᱢᱟ᱾ ᱛᱚ ᱯᱷᱟᱭᱱᱟᱞᱤ ᱦᱟᱴ ᱤᱧ ᱥᱮᱴᱮᱨ ᱟᱠᱟᱱᱟ᱾ ᱱᱤᱛᱚᱜ ᱫᱚ ᱦᱟᱱᱛᱮ ᱞᱟᱡ ᱠᱟᱴᱟ ᱫᱚᱠᱟᱱ ᱥᱮᱱᱤᱧ ᱪᱟᱞᱟᱣ ᱞᱮᱱ ᱜᱮ, ᱦᱮᱞᱟ? ᱛᱚᱵᱮ ᱱᱚᱰᱮ ᱠᱷᱚᱱ ᱟᱨᱟᱢᱵᱚᱭᱟ᱾ ᱱᱤᱛᱚᱜ ᱫᱚ ᱱᱚᱛᱮ ᱠᱷᱚᱱᱤᱧ ᱪᱟᱞᱟᱜ ᱠᱟᱱᱟ᱾ ᱛᱚ ᱦᱟᱸᱰᱮ ᱩᱛᱟᱹᱨ, ᱚᱱᱟ ᱞᱟᱡ ᱠᱟᱴᱟ ᱫᱚᱠᱟᱱ ᱩᱛᱟᱹᱨ ᱨᱮᱵᱚᱱ ᱧᱟᱯᱟᱢᱟ ᱱᱤᱛᱚᱜ ᱫᱚ᱾ ᱪᱚᱞᱚ ᱵᱚᱱ ᱛᱚᱵᱮ᱾ ᱱᱤᱛᱚᱜ ᱫᱚ ᱞᱟᱡ ᱠᱟᱴᱟ ᱫᱚᱠᱟᱱ ᱨᱮ ᱥᱮᱴᱮᱨ ᱟᱠᱟᱱᱟ᱾ ᱞᱟᱡ ᱠᱟᱴᱟ ᱤᱫᱤ ᱦᱩᱭᱩᱜ ᱞᱟᱹᱜᱤᱫ᱾ ᱱᱚᱰᱮ ᱞᱟᱡ ᱠᱟᱴᱟ ᱛᱟᱞᱟ ᱠᱤᱞᱳᱧ ᱤᱫᱤᱭᱟ᱾ ᱛᱚ ᱴᱷᱤᱠ ᱜᱮᱭᱟ, ᱱᱤᱛᱚᱜ ᱫᱚ ᱤᱫᱤ ᱠᱟᱛᱮ ᱚᱲᱟᱜ ᱥᱮᱱ ᱪᱟᱞᱟᱣ ᱦᱩᱭ ᱞᱮᱱ ᱜᱮ, ᱦᱮᱞᱟ? ᱪᱚᱞᱚ ᱛᱚᱵᱮ ᱚᱲᱟᱜ ᱥᱮᱱ ᱵᱚᱱ ᱪᱟᱞᱟᱣ ᱞᱮᱱ ᱜᱮ᱾ ᱫᱟᱹᱛᱟᱹᱱᱤ ᱜᱟᱹᱰᱤᱧ ᱤᱫᱤ ᱛᱚᱨᱟᱭᱟ, ᱫᱟᱹᱛᱟᱹᱱᱤ ᱜᱟᱹᱰᱤᱧ ᱤᱫᱤ ᱛᱚᱨᱟᱭᱟ, ᱫᱟᱹᱛᱟᱹᱱᱤ ᱵᱟᱹᱪᱩᱜ ᱛᱟᱞᱮᱭᱟ ᱚᱲᱟᱜ ᱨᱮ᱾ ᱛᱚ ᱪᱚᱞᱚ ᱫᱟᱹᱛᱟᱹᱱᱤ ᱫᱚᱠᱟᱱ ᱥᱮᱱ ᱜᱮ᱾ ᱫᱚᱠᱟᱱᱤᱧ ᱥᱮᱴᱮᱨ ᱟᱠᱟᱱᱟ᱾ ᱫᱟᱹᱛᱟᱹᱱᱤ ᱱᱚᱰᱮ ᱠᱷᱚᱱ ᱵᱟᱨᱭᱟ ᱜᱟᱱᱤᱧ ᱦᱟᱛᱟᱣ ᱛᱚᱨᱟᱭᱟ ᱟᱨ ᱤᱧ ᱚᱲᱟᱜ ᱥᱮᱱᱤᱧ ᱩᱴᱷᱟᱹᱜᱼᱟ᱾ ᱡᱷᱚᱛᱚᱣᱟᱜ ᱡᱤᱱᱤᱥ ᱤᱧ ᱦᱟᱛᱟᱣ ᱪᱟᱵᱟ ᱠᱮᱜᱼᱟ, ᱦᱟᱛᱟᱣ ᱫᱚ ᱪᱮᱫ, ᱵᱟᱨᱭᱟ ᱜᱮ ᱡᱤᱱᱤᱥ ᱛᱟᱦᱮᱸ ᱞᱮᱱᱟ᱾ ᱫᱟᱹᱛᱟᱹᱱᱤ ᱟᱨ ᱚᱱᱟ ᱟᱵᱚᱣᱟᱜ ᱥᱟᱢᱟᱱ᱾ ᱛᱚ ᱱᱤᱛᱚᱜ ᱫᱚ ᱦᱟᱴ ᱠᱷᱚᱱᱤᱧ ᱨᱩᱣᱟᱹᱲ ᱠᱟᱱᱟ, ᱱᱤᱛᱚᱜ ᱚᱲᱟᱜ ᱨᱮ ᱟᱨᱦᱚᱸ ᱰᱤᱭᱩᱴᱤ ᱦᱩᱭᱩᱜᱼᱟ᱾ ᱛᱚ ᱪᱚᱞᱚ ᱵᱚᱱ ᱚᱲᱟᱜ ᱥᱮᱱ ᱜᱮ᱾ ᱚᱲᱟᱜ ᱥᱮᱴᱮᱨ ᱮᱱᱟ, ᱱᱤᱛᱚᱜ ᱫᱚ ᱱᱚᱣᱟ ᱠᱚᱨᱮ ᱠᱷᱟᱹᱴᱩᱣᱟᱹ ᱦᱩᱭᱩᱜᱼᱟ᱾ ᱟᱨ ᱪᱮᱫ ᱢᱚᱡᱽ ᱮᱢ ᱞᱟᱹᱭᱮᱫ ᱛᱟᱦᱮᱸᱫ? ᱞᱟᱹᱰᱩ ᱠᱚ ᱵᱟᱹᱪᱩᱜᱼᱟ ᱵᱷᱚᱡᱟ ᱛᱮᱦᱮᱧ ᱫᱚ᱾ ᱦᱟᱴᱮᱢ ᱪᱟᱞᱟᱣ ᱞᱮᱱ ᱫᱚ ᱢᱟᱢᱩ? ᱦᱟᱴ ᱨᱮᱫᱚ ᱛᱮᱦᱮᱧ ᱫᱚ ᱪᱟᱵᱟᱭᱮᱱᱟ ᱯᱩᱭᱥᱟᱹ᱾ ᱵᱟᱹᱧ ᱟᱹᱜᱩ ᱟᱠᱟᱫ ᱛᱮᱦᱮᱧ ᱫᱚ᱾ ᱛᱚ ᱱᱤᱛᱚᱜ ᱫᱚ ᱦᱤᱨᱤ ᱛᱟᱯᱮᱧ ᱯᱟᱱᱛᱮᱭᱟ ᱟᱨ ᱜᱟᱲᱜᱩᱴ ᱞᱤᱧ ᱠᱷᱟᱹᱴᱩᱣᱟᱹᱭᱟ᱾ ᱚᱠᱟᱭᱮᱱᱟ? ᱢᱮᱱᱟᱭᱟ ᱥᱮ ᱵᱟᱝ? ᱦᱚᱸ? ᱚᱠᱟᱭᱮᱱᱟᱢ ᱡᱚᱭ? ᱵᱟᱹᱪᱩᱜ ᱜᱮᱭᱟ? ᱚ, ᱴᱷᱤᱠ ᱜᱮᱭᱟ ᱛᱚᱵᱮ᱾ ᱟᱹᱰᱤ ᱪᱮᱦᱨᱟ ᱱᱚᱣᱟ ᱠᱮᱢᱨᱟ ᱫᱚ ᱨᱟᱠᱟᱵ ᱠᱟᱱᱟ, ᱦᱮᱸ? ᱪᱮᱫᱟᱜ, ᱪᱮᱫ ᱪᱤᱠᱟᱹᱭᱮᱱ ᱛᱮᱫᱚ? ᱤᱭᱟᱹᱭᱮᱜᱼᱟ᱾ ᱵᱚᱞᱚ ᱠᱟᱱᱟ ᱥᱮ ᱵᱟᱝᱟ? ᱟᱨ ᱪᱮᱫ ᱫᱚᱠᱟᱱ ᱪᱟᱞᱟᱣ ᱞᱮᱱᱟ ᱠᱚ ᱞᱟᱹᱭᱮᱜᱼᱟ, ᱪᱮᱫ, ᱤᱧᱟᱹᱜ ᱵᱚᱞᱚ ᱠᱟᱱᱟ ᱠᱚ ᱞᱟᱹᱭᱮᱜᱼᱟ? ᱟᱢᱟᱜ ᱫᱚ ᱵᱟᱝ ᱞᱮ, ᱥᱩᱵᱷᱚᱫᱨᱟ ᱟᱥᱤᱪᱤ ᱦᱮᱸ, ᱵᱚᱦᱩᱛ ᱠᱩᱥᱤ ᱠᱚ ᱢᱮᱛᱟᱣ ᱠᱟᱱᱟ, ᱠᱟᱰᱷᱚ ᱟᱣ᱾ ᱵᱟᱹᱦᱩᱭ ᱧᱟᱢ ᱠᱟᱜ ᱠᱷᱟᱱ 20,000 ᱮᱠᱟᱵᱟᱨᱮ᱾ ᱚᱫᱟ ᱡᱩᱫᱤᱢ ᱧᱟᱢᱟ, ᱫᱚᱱ ᱠᱟᱛᱮᱢ ᱪᱤᱴ ᱯᱤᱴᱤᱭᱟ, ᱳ ᱢᱟᱭ ᱜᱚᱰ᱾ ᱛᱚ ᱱᱩᱭ ᱯᱞᱟᱱ ᱴᱷᱤᱠ ᱟᱠᱟᱫ ᱱᱚᱝᱠᱟ, ᱥᱩᱵᱷᱚᱫᱨᱟ ᱦᱤᱡᱩᱜᱼᱟ, ᱫᱟᱞ ᱠᱤᱱᱟ, ᱪᱮᱛᱟᱱ ᱨᱮ ᱦᱟᱛᱟᱣ ᱫᱚ ᱟᱡ ᱮ ᱵᱟᱲᱟᱭᱟ᱾ ᱪᱚ, ᱞᱟᱡ ᱠᱟᱴᱟᱧ ᱟᱹᱜᱩ ᱠᱮᱫ, ᱱᱤᱛᱚᱜ ᱫᱚ ᱞᱟᱝ ᱠᱟᱹᱢᱤᱭᱟ᱾ ᱢᱮᱨᱚᱢ ᱞᱟᱡ᱾ ᱡᱚᱢ ᱦᱩᱭᱩᱜᱼᱟ᱾ ᱞᱟᱹᱭ ᱫᱚᱢ ᱤᱭᱟᱹ᱾ ᱛᱚ ᱴᱷᱤᱠ ᱜᱮᱭᱟ, ᱱᱤᱛᱚᱜ ᱫᱚ ᱢᱮᱨᱚᱢ ᱞᱟᱡ ᱥᱟᱯᱷᱟ ᱦᱩᱭᱩᱜᱼᱟ᱾ ᱪᱷᱩᱣᱟ, ᱟᱢ ᱢᱮᱥᱟᱜ ᱟᱢ? ᱚᱱᱟ ᱦᱮᱸ? ᱫᱟᱜ ᱜᱮ ᱛᱚᱵᱮᱧ ᱩᱰᱩᱠ ᱧᱚᱜᱟ᱾ ᱢᱮᱥᱟᱜ ᱟᱢ ᱥᱮ ᱵᱟᱝᱟ? ᱥᱟᱯᱷᱟ ᱦᱩᱭᱩᱜᱼᱟ᱾ ᱟᱹᱜᱩᱭ ᱢᱮ ᱛᱚᱵᱮ, ᱩᱰᱩᱠ ᱢᱮ᱾ ᱛᱤᱱᱟᱹᱜ ᱚᱱᱟ ᱨᱮᱜᱮ ᱵᱚᱱ ᱠᱷᱟᱸᱡᱚᱭᱟ᱾ ᱢᱮᱨᱚᱢ ᱞᱟᱡ ᱫᱚ᱾ ᱥᱤᱭᱮᱱ᱾ ᱵᱟᱪᱷᱩᱣᱟ᱾ ᱱᱤᱛᱚᱜ ᱫᱚ ᱟᱞᱮ ᱡᱚᱛᱚ ᱦᱚᱲ ᱞᱟᱡ ᱠᱟᱴᱟ ᱞᱮ ᱥᱟᱯᱷᱟᱭᱟ᱾ ᱪᱷᱩᱣᱟ, ᱟᱢ ᱥᱟᱯᱷᱟᱭᱟᱢ ᱥᱮ? ᱟᱨ ᱤᱧ ᱦᱚᱧ ᱥᱟᱯᱷᱟᱭᱟ᱾ ᱟᱨ ᱡᱚᱛᱚ ᱦᱚᱲ ᱛᱮᱞᱮ ᱥᱟᱯᱷᱟᱭᱟ᱾ ᱟᱨ ᱱᱤᱛᱚᱜ ᱫᱚ ᱥᱟᱯᱷᱟ ᱠᱟᱛᱮ ᱱᱟᱦᱟᱜ, ᱥᱟᱯᱷᱟᱭᱟᱞᱮ ᱩᱱ ᱥᱚᱢᱚᱭ ᱫᱮᱠᱷᱟᱣ ᱟᱯᱮ ᱱᱟᱦᱟᱜ ᱪᱮᱫ ᱞᱮᱠᱟ ᱞᱮ ᱥᱟᱯᱷᱟᱭᱟ᱾ ᱦᱚᱸ, ᱴᱷᱤᱠ ᱜᱮᱭᱟ, ᱢᱟ ᱛᱚᱵᱮ ᱞᱟᱭᱤᱱ ᱨᱮ ᱛᱟᱦᱮᱸ ᱠᱚᱜ ᱛᱟᱵᱚᱱ ᱯᱮ, ᱪᱮᱫ ᱞᱮᱠᱟ ᱞᱮᱴᱚ ᱦᱩᱭᱩᱜ ᱠᱟᱱᱟ᱾ ᱟᱨ ᱟᱯᱮ ᱪᱮᱫ ᱞᱮᱠᱟ ᱯᱮ ᱞᱮᱴᱚᱭᱟ, ᱟᱯᱮ ᱦᱚᱸ ᱠᱚᱢᱮᱱᱴ ᱯᱮ ᱵᱟᱪᱷᱩᱣᱟ᱾ ᱚ, ᱢᱟ ᱛᱚᱵᱮ ᱴᱷᱤᱠ ᱜᱮᱭᱟ, ᱦᱮᱞᱟ᱾ ᱛᱚ, ᱱᱚᱰᱮ ᱯᱩᱨᱟᱹ ᱞᱟᱡ ᱠᱟᱴᱟ ᱥᱟᱯᱷᱟ ᱪᱟᱹᱞᱩ ᱠᱟᱱᱟ, ᱧᱮᱞ ᱫᱟᱲᱮᱭᱟᱜ ᱠᱟᱱᱟ ᱯᱮ᱾ ᱤᱧ ᱫᱚ ᱪᱮᱫ ᱪᱚᱢ ᱞᱟᱹᱭᱮᱜᱼᱟ? ᱞᱟᱡ ᱠᱟᱴᱟ ᱥᱟᱯᱷᱟ ᱠᱟᱹᱱᱟᱹᱧ᱾ ᱥᱟᱯᱷᱟᱭᱟᱢ ᱞᱟᱡ ᱠᱟᱴᱟ? ᱦᱳᱭ᱾ ᱟᱨ ᱛᱚ ᱱᱚᱰᱮ ᱯᱮ ᱧᱮᱞ ᱫᱟᱲᱮᱠᱤᱱ ᱠᱟᱱᱟ, ᱞᱟᱡ ᱠᱟᱴᱟ ᱠᱤᱱ ᱥᱟᱯᱷᱟᱭᱟ ᱟᱨ ᱱᱚᱣᱟ ᱱᱟᱦᱟᱜ ᱞᱮ ᱞᱮᱴᱚᱭᱟ᱾ ᱵᱟᱪᱷᱩᱣᱟ? ᱦᱳᱭ, ᱞᱮᱴᱚ᱾ ᱞᱮᱴᱚ? ᱡᱚᱢ ᱦᱩᱭᱩᱜᱼᱟ᱾ ᱟᱪᱪᱷᱟ᱾ ᱦᱮᱸ, ᱵᱷᱚᱬᱡᱟ, ᱟᱢ ᱠᱟᱹᱴᱤᱡ ᱞᱟᱹᱭ ᱧᱚᱜ ᱢᱮ᱾ ᱞᱟᱹᱭ ᱢᱮ, ᱥᱟᱵᱥᱠᱨᱟᱭᱤᱵ ᱯᱮ᱾ ᱥᱟᱵᱥᱠᱨᱟᱭᱤᱵ ᱯᱮ ᱞᱟᱹᱭ ᱢᱮ᱾ ᱩᱱᱤ ᱜᱤᱫᱽᱨᱟᱹ ᱱᱟᱜ ᱤᱧ ᱜᱩᱦᱩ ᱚᱥᱩᱣᱟᱭ ᱞᱟᱜᱟᱫ ᱱᱟᱜ ᱨᱟᱹᱜᱤ ᱪᱮᱫᱟᱜ? ᱠᱮᱫᱟ᱾ ᱢᱮᱛᱟᱭ ᱠᱟᱹᱱᱟᱹᱧ, "ᱟᱞᱚᱢ ᱚᱱᱠᱟᱭᱟ, ᱜᱚᱴᱟ ᱥᱤᱧ ᱫᱟᱜ ᱮᱢ ᱦᱤᱨᱤᱡᱮᱜᱼᱟ᱾" ᱪᱚ, ᱟᱞᱚᱢ ᱚᱱᱠᱟᱭᱟ? ᱵᱟᱝᱟ, ᱵᱟᱭ ᱵᱩᱡᱷᱟᱹᱣ ᱫᱟᱲᱮᱭᱟᱜ ᱠᱟᱱᱟ᱾ ᱛᱚ ᱱᱤᱛᱚᱜ ᱫᱚ ᱤᱧ ᱯᱟᱨᱤᱧ ᱢᱮᱥᱟᱜ ᱛᱟᱵᱚᱱᱟ ᱦᱮᱞᱟ᱾ ᱛᱚ ᱪᱚᱞᱚ, ᱠᱷᱟᱹᱴᱩᱣᱟᱹ ᱧᱚᱜ ᱦᱩᱭ ᱞᱮᱱ ᱜᱮ ᱱᱤᱛᱚᱜ ᱫᱚ᱾ ᱛᱚ ᱱᱤᱛᱚᱜ ᱫᱚ ᱱᱚᱰᱮ ᱠᱚ ᱪᱷᱩᱴᱟᱹᱣ ᱠᱟᱱᱟ, ᱧᱮᱞ ᱫᱟᱲᱮᱭᱟᱜ ᱠᱟᱱᱟ ᱯᱮ᱾ ᱭᱳ, ᱟᱢ ᱠᱮᱢᱨᱟ ᱥᱟᱵ ᱛᱟᱞᱟᱝ ᱢᱮ, ᱦᱮᱸ? ᱥᱟᱵᱟᱢ? ᱥᱟᱵ ᱠᱷᱟᱱᱮᱢ ᱟᱨᱚ ᱵᱮᱥ ᱧᱚᱜᱚᱜᱼᱟ᱾ ᱱᱚᱛᱮ ᱧᱚᱜ ᱟᱹᱜᱩᱭ ᱢᱮ, ᱚᱱᱛᱮ ᱟᱹᱰᱤ ᱫᱷᱟᱨᱮᱜ ᱠᱟᱱ ᱫᱚ, ᱱᱚᱛᱮ ᱤᱭᱟᱹ ᱫᱷᱟᱨᱟ᱾ ᱦᱮᱸ? ᱪᱮᱫ ᱞᱮᱠᱟ ᱵᱮᱥ ᱧᱚᱜ ᱥᱟᱵ ᱠᱟᱛᱮ? ᱱᱚᱝᱠᱟ ᱥᱟᱵ ᱢᱮᱱᱟᱜᱼᱟ, ᱦᱮᱸ, ᱞᱟᱹᱭᱟᱢ ᱠᱟᱹᱱᱟᱹᱧ᱾ ᱛᱚ ᱡᱷᱤᱞᱤ ᱛᱟᱯᱮ ᱫᱚ ᱱᱚᱜᱼᱚ ᱱᱚᱣᱟ ᱱᱟᱜ ᱮ ᱥᱟᱯᱷᱟᱭᱮᱜᱼᱟ᱾ ᱪᱮᱫ ᱠᱟᱱᱟ ᱤᱧ ᱦᱚᱸ ᱵᱟᱹᱧ ᱵᱟᱲᱟᱭᱟ, ᱪᱮᱫ ᱮᱢ ᱥᱟᱯᱷᱟᱭᱮᱜᱼᱟ? ᱟᱨ ᱟᱹᱞᱤᱧ ᱫᱚ ᱱᱟᱦᱟᱜ ᱱᱚᱣᱟ ᱪᱷᱩᱣᱟ ᱛᱟᱹᱞᱤᱧ ᱱᱟᱦᱟᱜ ᱱᱚᱣᱟ ᱞᱤᱧ ᱜᱮᱫᱟ, ᱵᱟ ᱪᱷᱩᱣᱟ? ᱜᱮᱫᱟᱞᱤᱧ᱾ ᱛᱚ ᱪᱚᱞᱚ ᱵᱚᱱ ᱛᱚᱵᱮ ᱦᱟᱱᱟ ᱤᱧ ᱜᱮᱫ ᱛᱟᱞᱟᱝᱟᱹᱧ᱾ ᱛᱚ ᱴᱷᱤᱠ ᱜᱮᱭᱟ᱾ ᱛᱚ ᱪᱚᱞᱚ ᱪᱷᱩᱣᱟ, ᱱᱚᱣᱟ ᱵᱤᱱᱴᱷᱤ ᱥᱟᱵ ᱛᱟᱞᱟᱝ ᱢᱮ᱾ ᱦᱚᱸ᱾ ᱵᱟᱡᱟᱣ ᱠᱚᱣᱟᱢ ᱟᱨ᱾ ᱪᱚ ᱦᱟᱱᱛᱮ ᱪᱚ, ᱵᱟᱦᱨᱮ ᱥᱮᱱ᱾ ᱦᱚᱸ᱾ ᱢᱤᱫᱴᱤᱡ ᱛᱷᱟᱹᱨᱤ ᱵᱟᱠᱷᱟᱱ ᱡᱟᱦᱟᱱᱟᱜ ᱜᱮ ᱟᱹᱜᱩ ᱛᱚᱨᱟᱭ ᱢᱮ᱾ ᱪᱚᱞᱚ ᱵᱟᱹᱵᱩ, ᱵᱷᱚᱲᱡᱟ ᱪᱚᱞᱚ᱾ ᱚᱱᱛᱮ ᱨᱮᱫᱚ ᱵᱟᱝ, ᱦᱟᱱᱛᱮ ᱨᱮ᱾ ᱱᱚᱜᱼᱚ ᱱᱚᱛᱮ ᱨᱮᱵᱚᱱ ᱜᱮᱫᱟ, ᱱᱚᱛᱮ ᱨᱮᱵᱚᱱ ᱜᱮᱫᱟ, ᱱᱚᱜᱼᱚ ᱱᱚᱛᱮ ᱵᱟᱦᱨᱮ ᱥᱮᱫ ᱨᱮ᱾ ᱛᱚ ᱠᱚᱢᱮᱱᱴ ᱯᱮ, ᱪᱷᱚᱯᱚᱱ ᱜᱮᱫᱟᱞᱮ᱾ ᱱᱤᱛᱚᱜ ᱫᱚ ᱱᱚᱰᱮ ᱞᱮ ᱠᱟᱹᱢᱤᱭᱟ, ᱜᱮᱫᱟᱞᱮ, ᱦᱮᱞᱟ᱾ ᱟᱨ ᱦᱤᱞᱤ ᱛᱟᱯᱮ ᱫᱚ ᱦᱟᱸᱰᱮ ᱦᱟᱱᱟ ᱵᱩᱜᱽᱨᱤ ᱥᱮ ᱪᱮᱫ ᱮ ᱥᱟᱯᱷᱟᱭᱮᱜᱼᱟ᱾ ᱛᱚ ᱴᱷᱤᱠ ᱜᱮᱭᱟ, ᱪᱚᱞᱚ ᱠᱟᱹᱢᱤ ᱵᱟᱲᱟ ᱦᱩᱭ ᱞᱮᱱ ᱜᱮ᱾ ᱛᱚ ᱯᱮ ᱧᱮᱞ ᱫᱟᱲᱮᱭᱟᱜ ᱠᱟᱱᱟ, ᱚᱱᱟ ᱜᱮᱫ ᱦᱩᱭᱩᱜ ᱞᱟᱹᱜᱤᱫ ᱱᱤᱛᱚᱜ ᱫᱚ ᱱᱟᱦᱟᱜ ᱵᱟᱪᱚᱜᱼᱟ᱾ ᱛᱟᱞᱟ ᱯᱮ, ᱤᱧ ᱫᱚ ᱫᱟᱠᱟ ᱡᱚᱢ ᱥᱮ ᱵᱟᱝ? ᱦᱮᱸ? ᱱᱚᱣᱟ ᱠᱩᱝᱠᱞᱤ, ᱱᱚᱣᱟ ᱫᱚ, ᱱᱚᱣᱟ ᱛᱮ ᱢᱤᱫ ᱰᱚᱸᱰᱮᱠ ᱯᱷᱚᱠ ᱠᱤᱱ ᱥᱟᱯᱷᱟ ᱠᱮᱜᱼᱟ᱾ ᱟᱫᱚ ᱪᱮᱫ ᱤᱧ ᱪᱤᱠᱟᱹ ᱠᱮᱜᱼᱟ ᱤᱧ ᱫᱚ ᱟᱫᱚ? ᱠᱷᱟᱹᱞᱤ ᱱᱚᱣᱟ ᱥᱤᱬᱤᱡ᱾ ᱚ ᱦᱚ, ᱪᱮᱫ ᱮᱢ ᱪᱤᱠᱟᱹᱭᱟ ᱵᱟ? ᱟᱹᱞᱤᱧ ᱪᱤᱞᱤ ᱫᱚ? ᱤᱧ ᱢᱟ ᱪᱤᱞᱤ ᱫᱚ ᱵᱟᱹᱵᱩ ᱵᱟᱵᱟ ᱪᱤᱞᱤ ᱫᱚ ᱵᱟᱵᱟ ᱪᱤᱞᱤ ᱫᱚ᱾ ᱛᱚ ᱧᱮᱞ ᱫᱟᱲᱮᱭᱟᱜ ᱠᱟᱱᱟ ᱯᱮ, ᱱᱤᱛᱚᱜ ᱫᱚᱞᱮ ᱜᱮᱫᱮᱜᱼᱟ᱾ ᱢᱚᱥᱞᱟ ᱠᱚᱢ ᱨᱮᱰᱤ ᱠᱟᱜᱼᱟ? ᱟᱫᱚ ᱚᱱᱟ ᱤᱭᱟᱹ ᱦᱚᱞᱚᱝ ᱨᱮᱰᱤ ᱠᱟᱜᱼᱟ? ᱟᱪᱪᱷᱟ, ᱴᱷᱤᱠ ᱜᱮᱭᱟ᱾ ᱢᱚᱴᱟ ᱢᱚᱴᱟ ᱡᱤᱞ ᱧᱮᱞ ᱫᱟᱞᱟ᱾ ᱢᱚᱴᱟ ᱢᱚᱴᱟ ᱡᱤᱞ ᱧᱮᱞ ᱫᱟᱲᱟ ᱵᱟᱲᱟᱭᱟ, ᱢᱚᱴᱟ ᱢᱚᱴᱟ ᱞᱟᱡ᱾ ᱢᱚᱴᱟ ᱢᱚᱴᱟ ᱞᱟᱡ ᱧᱮᱞ ᱫᱟᱞᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ ᱦᱮᱞᱟ, ᱪᱮᱫ ᱞᱮᱠᱟ ᱞᱮᱴᱚ ᱞᱮ ᱵᱮᱱᱟᱣᱮᱫᱼᱟ ᱱᱟᱦᱟᱜ᱾ ᱢᱟ ᱛᱚᱵᱮ ᱤᱱᱟᱹ ᱱᱤᱛᱚᱜ ᱞᱮ ᱠᱟᱹᱢᱤ ᱞᱮᱜᱮ ᱦᱮᱞᱟ, ᱫᱮᱠᱷᱟᱣ ᱟᱯᱮᱧ ᱟᱨᱚ ᱢᱟᱲᱟᱝ ᱥᱮᱫ ᱱᱟᱦᱟᱜ᱾ ᱚᱸᱰᱮ ᱵᱚᱱᱫᱚ ᱦᱚᱴᱚ ᱠᱟᱜ ᱢᱮᱥᱮ᱾ ᱚᱱᱟ ᱚᱛᱟᱭ ᱢᱮᱥᱮ, ᱞᱟᱹᱭᱟᱢ ᱠᱟᱱᱟ ᱚᱸᱰᱮ᱾ ᱛᱚ ᱚᱸᱰᱮ ᱟᱞᱚᱢ ᱥᱩᱜᱩᱜᱼᱟ, ᱤᱧ ᱫᱟᱜ ᱤᱧ ᱫᱩᱞᱟᱢᱟ ᱱᱟᱦᱟᱜ᱾ ᱱᱚᱣᱟ ᱛᱮ ᱦᱤᱡᱩᱜ ᱢᱮ᱾ ᱱᱚᱣᱟ ᱯᱟᱥᱴᱟ ᱦᱤᱡᱩᱜ ᱢᱮ᱾ ᱛᱚ ᱵᱤᱴᱤ ᱯᱮ ᱧᱮᱞ ᱫᱟᱲᱮᱭᱟᱭ ᱠᱟᱱᱟ, ᱫᱟᱜ ᱠᱚᱲᱨᱟ ᱪᱮᱫ ᱞᱮᱠᱟᱭ ᱥᱟᱵᱚᱱᱚᱜ ᱠᱟᱱᱟ᱾ ᱵᱮᱥ ᱫᱷᱟᱨᱟ ᱤᱥᱠᱤᱨᱚᱜ ᱢᱮ, ᱯᱩᱨᱟᱹ ᱥᱚᱵ ᱡᱚ ᱚᱱᱟ ᱠᱚ ᱚᱪᱚᱜ ᱛᱟᱢ, ᱦᱳᱭ᱾ ᱱᱚᱰᱮ ᱯᱮᱦᱞᱤ ᱞᱟᱡ ᱠᱟᱴᱟ ᱱᱩᱭ ᱟᱹᱨᱩᱵᱟ ᱱᱟᱦᱟᱜ, ᱞᱟᱡ᱾ ᱚᱱᱛᱮ ᱨᱮ, ᱚᱱᱛᱮ ᱨᱮ, ᱚᱱᱛᱮ ᱨᱮ᱾ ᱢᱟᱢᱟ ᱯᱟᱨᱤᱧ ᱫᱩᱞᱟᱭ ᱠᱟᱱᱟ, ᱦᱳᱭ᱾ ᱱᱤᱛᱚᱜ ᱟᱹᱨᱩᱵ ᱪᱟᱹᱞᱩ ᱠᱟᱱᱟ ᱜᱟᱲᱜᱩᱲ᱾ ᱟᱹᱣᱨᱤ ᱟᱹᱨᱩᱵ ᱦᱩᱭᱩᱜᱼᱟ, ᱜᱤᱫᱽᱨᱟᱹ ᱵᱮᱥ ᱫᱷᱟᱨᱟ ᱟᱹᱨᱩᱵᱚᱜ ᱢᱮ᱾ ᱦᱟᱯᱮ, ᱦᱟᱯᱮ, ᱦᱟᱯᱮ᱾ ᱵᱮᱥ ᱫᱷᱟᱨᱟ ᱯᱩᱨᱟᱹ᱾ ᱚᱱᱟ ᱫᱟᱜ ᱫᱚ ᱫᱩᱞ ᱜᱤᱰᱤ ᱠᱟᱜ ᱢᱮ᱾ ᱚᱱᱟ ᱫᱚ ᱱᱚᱰᱮ ᱫᱩᱞ ᱢᱮ ᱟᱢ᱾ ᱦᱟᱱᱟ ᱞᱟᱛᱟᱨ ᱨᱮᱱᱟᱜ ᱱᱟ᱾ ᱪᱤᱠᱟᱹᱭᱟᱢ ᱟᱫᱚ ᱚᱱᱟ ᱫᱚ? ᱦᱟᱱᱛᱮᱢ ᱫᱩᱞ ᱜᱤᱰᱤ ᱠᱟᱜᱼᱟ ᱦᱟᱸᱜ᱾ ᱚ, ᱴᱷᱤᱠ ᱜᱮᱭᱟ᱾ ᱫᱩᱞ ᱠᱟᱛᱮᱢ ᱫᱩᱞᱟ᱾ ᱚ, ᱟᱭᱳ ᱱᱟ᱾ ᱱᱚᱰᱮ ᱤᱧ ᱵᱟᱡᱟᱣᱮᱱᱟ ᱜᱚᱱᱴᱷᱮ ᱨᱮ, ᱦᱟᱱᱮ ᱯᱩᱴᱩᱨ ᱩᱛᱟᱹᱨᱮᱱ᱾ ᱧᱮᱞ ᱧᱟᱢᱮᱫ ᱛᱮᱢ ᱟᱢ ᱫᱚ? ᱚᱱᱟ ᱥᱩᱨ ᱨᱤᱧ ᱫᱩᱲᱩᱵ ᱮᱱᱟ᱾ ᱟᱨ ᱠᱟᱹᱡ ᱥᱩᱨ ᱨᱮ ᱫᱩᱲᱩᱵ ᱢᱮᱥᱮ᱾ ᱦᱟᱴ ᱥᱟᱲᱟ ᱠᱮ᱾ ᱦᱟᱴ ᱥᱟᱲᱟ ᱠᱮ, ᱦᱟᱴ ᱥᱟᱲᱟ ᱠᱮ᱾ ᱦᱳ, ᱴᱷᱤᱠ ᱜᱮᱭᱟ, ᱡᱟᱦᱟᱱᱟᱜ ᱦᱩᱭᱱᱟ, ᱦᱩᱭᱱᱟ᱾ ᱡᱟᱦᱳ, ᱚᱱᱟ ᱦᱚᱸ ᱵᱮᱥ, ᱡᱟᱹᱥᱛᱤ ᱡᱳᱨ ᱵᱟᱹᱧ ᱵᱟᱡᱟᱣ ᱠᱟᱱᱟ, ᱚᱱᱟᱜᱮ ᱢᱟᱨᱟᱝ ᱠᱟᱛᱷᱟ᱾ ᱱᱚᱣᱟ ᱠᱷᱚᱱᱟᱜ ᱵᱤᱱ ᱢᱮᱥᱟ ᱟᱠᱟᱫ ᱫᱚ᱾ ᱚᱠᱟᱨ ᱢᱮᱥᱟ ᱟᱠᱟᱱᱟ? ᱚᱱᱟ ᱜᱩᱵᱨᱤ ᱛᱮᱫ ᱤᱧ ᱥᱟᱯᱷᱟ᱾ ᱦᱮᱸ? ᱵᱟᱝ ᱜᱮ᱾ ᱤᱧ ᱫᱚ ᱵᱟᱹᱧ ᱦᱚᱦᱚ᱾ ᱥᱮ? ᱚ᱾ ᱡᱚᱵᱽᱨᱟ ᱠᱚᱢ ᱫᱩᱞᱮᱫ ᱫᱚ, ᱧᱮᱞ ᱧᱚᱜ ᱠᱟᱛᱮᱢ ᱫᱩᱞ ᱢᱮ᱾ ᱞᱟᱜᱮ ᱞᱟᱜᱮ ᱟᱹᱨᱩᱵ ᱢᱮᱥᱮ᱾ ᱛᱚ ᱱᱤᱛᱚᱜ ᱫᱚᱞᱮ ᱟᱹᱨᱩᱵ ᱵᱟᱲᱟᱭᱮᱫᱼᱟ, ᱦᱟᱱᱮ ᱟᱹᱨᱩᱵ ᱦᱩᱭ ᱞᱮᱱ ᱜᱮ, ᱛᱟᱨᱯᱚᱨᱮ ᱦᱟᱱᱛᱮ ᱱᱟᱜ ᱯᱨᱚᱥᱮᱥ ᱱᱟᱜ ᱞᱮ ᱫᱮᱠᱷᱟᱣ ᱟᱯᱮᱭᱟ, ᱢᱟᱲᱟᱝ ᱥᱮᱫᱟᱜ ᱯᱨᱚᱥᱮᱥ ᱥᱮ ᱧᱮᱞ ᱞᱮᱜᱼᱟ᱾ ᱱᱚᱰᱮ ᱤᱧ ᱚᱥᱩᱵᱤᱫᱷᱟ ᱫᱟᱲᱮᱭᱟᱜ ᱠᱟᱱᱟ ᱠᱮᱢᱮᱨᱟ ᱥᱟᱵ ᱠᱟᱛᱮ, ᱢᱳᱵᱟᱭᱤᱞ ᱥᱟᱵ ᱠᱟᱛᱮ᱾ ᱛᱚ ᱴᱷᱤᱠ ᱜᱮᱭᱟ, ᱛᱚᱵᱮ ᱟᱯᱮ ᱞᱟᱭᱤᱱ ᱨᱮ ᱛᱟᱦᱮᱱ ᱛᱟᱵᱚᱱ ᱯᱮ, ᱪᱮᱫ ᱞᱮᱠᱟ ᱞᱮ ᱵᱮᱱᱟᱣᱮᱫᱼᱟ᱾ ᱦᱮᱞᱟ, ᱱᱚᱣᱟ ᱯᱨᱚᱥᱮᱥ ᱪᱟᱹᱞᱩ, ᱤᱧ ᱫᱚ ᱟᱹᱨᱩᱵ ᱪᱟᱹᱞᱩ ᱟᱠᱟᱱᱟ, ᱟᱹᱨᱩᱵ ᱯᱚᱨᱮ ᱪᱮᱫ ᱦᱩᱭᱩᱜ ᱫᱮᱠᱷᱟᱣ ᱟᱯᱮᱭᱟ ᱱᱟᱜ, ᱦᱮᱞᱟ᱾ ᱛᱚ ᱱᱚᱣᱟ ᱯᱮ ᱧᱮᱞ ᱫᱟᱲᱮᱭᱟᱜ ᱠᱟᱱᱟ, ᱯᱷᱟᱭᱱᱟᱞᱤ ᱟᱹᱨᱩᱵ ᱦᱩᱭᱮᱱᱟ᱾ ᱛᱚ ᱱᱚᱣᱟ ᱫᱚ ᱚᱲᱟᱜ ᱥᱮᱫ ᱤᱧ ᱤᱫᱤ ᱦᱚᱴᱚ ᱠᱟᱜᱼᱟ᱾ ᱟᱨ ᱦᱟᱸᱜ ᱱᱚᱣᱟ ᱦᱟᱸᱜ ᱟᱭᱴᱮᱢ ᱵᱮᱱᱟᱣ ᱦᱩᱭᱩᱜᱼᱟ ᱱᱤᱛᱚᱜ, ᱯᱩᱨᱟᱹ ᱯᱮ ᱧᱮᱞ ᱫᱟᱲᱮᱭᱟᱜ ᱠᱟᱱᱟ᱾ ᱟᱨ ᱤᱧᱟᱹᱜ ᱫᱚ ᱪᱮᱫ ᱮᱢ ᱪᱤᱠᱟᱹᱭᱟ ᱭᱳ? ᱥᱟᱹᱨᱩ ᱦᱮᱡ ᱮᱱᱟ᱾ ᱥᱟᱹᱨᱩ ᱫᱚᱢ ᱪᱤᱠᱟᱹᱭᱟ? ᱟᱢᱟᱜ ᱩᱛᱩᱭᱟ ᱠᱟᱹᱡ᱾ ᱚ, ᱥᱟᱹᱨᱩ ᱟᱨ ᱪᱮᱫ ᱮᱢ ᱩᱛᱩᱭᱟ? ᱥᱩᱠᱷᱟᱹ ᱛᱟᱱᱟᱜ᱾ ᱛᱚ ᱱᱚᱣᱟ ᱱᱟᱦᱟᱜ ᱞᱮ ᱞᱮᱴᱚᱭᱟ ᱟᱨ ᱩᱛᱩ ᱫᱚ ᱱᱟᱦᱟᱜ ᱥᱟᱹᱨᱩ ᱟᱨ ᱥᱩᱠᱷᱟᱹ ᱵᱟᱭᱟ᱾ ᱦᱳᱭ᱾ ᱟᱨ ᱯᱩᱨᱟᱹ ᱟᱭᱴᱮᱢ ᱟᱭᱴᱮᱢᱟᱜ ᱜᱮᱞᱮ ᱠᱚᱨᱟᱣᱟ ᱛᱮᱦᱮᱧ ᱫᱚ ᱯᱩᱨᱟᱹ᱾ ᱛᱚ ᱴᱷᱤᱠ ᱜᱮᱭᱟ, ᱪᱚᱞᱚ ᱱᱚᱣᱟᱧ ᱫᱚᱦᱚ ᱦᱚᱴᱚ ᱠᱟᱜ ᱠᱟᱱᱟ᱾ ᱱᱚᱰᱮ ᱯᱮ ᱧᱮᱞ ᱠᱚᱣᱟ ᱥᱤᱢ ᱠᱚ ᱪᱤᱞᱤ ᱠᱚ ᱡᱚᱢᱟ ᱵᱟᱠᱷᱟᱱ ᱯᱩᱥᱤ ᱠᱚ᱾ ᱱᱚᱰᱮᱧ ᱫᱚᱦᱚ ᱦᱚᱴᱚ ᱠᱟᱜ ᱠᱟᱱᱟ᱾ ᱟᱨ ᱱᱚᱰᱮ ᱫᱟᱠᱟ ᱪᱚᱸᱫᱟ ᱪᱟᱹᱞᱩ ᱠᱟᱱᱟ᱾ ᱛᱷᱟᱹᱨᱤ ᱨᱤᱧ ᱟᱹᱜᱩ ᱟᱠᱟᱫ, ᱛᱷᱟᱹᱨᱤ ᱨᱤᱧ ᱫᱚᱦᱚ ᱟᱠᱟᱫᱼᱟ᱾ ᱱᱚᱰᱮ ᱫᱟᱠᱟ ᱪᱚᱸᱫᱟ ᱪᱟᱹᱞᱩ ᱠᱟᱱᱟ᱾ ᱟᱨ ᱱᱚᱰᱮ ᱦᱚᱞᱚᱝ ᱠᱚ, ᱱᱚᱰᱮ ᱦᱚᱞᱚᱝ ᱠᱚ᱾ ᱪᱮᱫ ᱮᱢ ᱡᱚᱢᱮᱫᱼᱟ ᱟᱢ ᱫᱚ? ᱠᱷᱟᱹᱡᱟᱹᱲᱤ᱾ ᱞᱮᱴᱚ ᱵᱟᱢ ᱡᱚᱢ ᱫᱟᱲᱮᱭᱟᱜᱼᱟ ᱟᱯᱮ ᱱᱟᱦᱟᱜ᱾ ᱢᱟ ᱡᱚᱢ ᱢᱮ᱾ ᱞᱟᱹᱭᱟ? ᱛᱤᱨᱮᱢ ᱟᱹᱨᱩᱵ ᱮᱱᱟ? ᱵᱟᱹᱧ ᱧᱮᱞ ᱞᱮᱫ ᱢᱮᱭᱟ, ᱚᱸᱰᱮ ᱜᱮ ᱛᱚ ᱵᱤᱱ ᱥᱮᱨᱮᱧ ᱛᱟᱦᱮᱸ ᱠᱟᱱᱟ᱾ ᱟᱢ ᱫᱚ ᱛᱟᱭᱚᱢ ᱛᱮᱢ ᱪᱟᱞᱟᱣ ᱠᱟᱱᱟ, ᱟᱹᱞᱤᱧ ᱫᱚ ᱢᱟᱲᱟᱝ ᱨᱮᱞᱤᱧ ᱟᱹᱨᱩᱵ ᱟᱠᱟᱱᱟ, ᱵᱟᱪᱩᱣᱟ᱾ ᱢᱟᱲᱟᱝ ᱨᱮ ᱫᱟᱜ ᱯᱮᱨᱮᱡ ᱮᱱᱟ ᱥᱮ ᱫᱟᱜ? ᱢᱟᱲᱟᱝ ᱨᱮ ᱟᱹᱞᱤᱧ ᱞᱤᱧ ᱯᱮᱨᱮᱡ ᱤᱫᱤᱭᱟ᱾ ᱯᱮᱨᱮᱡ ᱟᱠᱟᱫ ᱵᱤᱱ ᱵᱟᱝ? ᱯᱮᱨᱮᱡ ᱫᱚ ᱢᱟᱲᱟᱝ ᱞᱤᱧ ᱟᱹᱨᱩᱵ ᱟᱠᱟᱱᱟ, ᱪᱩᱣᱟ ᱛᱟᱹᱞᱤᱧ᱾ ᱡᱤ ᱛᱤᱧ ᱮᱢᱟ ᱠᱟᱱᱟ᱾ ᱪᱮᱫ ᱞᱮᱠᱟ ᱥᱚ ᱠᱟᱱᱟ ᱥᱮ? ᱟᱨ ᱛᱟᱨᱯᱚᱨᱮ ᱛᱚ ᱟᱹᱨᱩᱵ ᱵᱟᱲᱟ ᱦᱩᱭᱱᱟ, ᱛᱟᱨᱯᱚᱨᱮ ᱱᱤᱛᱚᱜ ᱫᱟᱠᱟ ᱢᱟ ᱪᱚᱸᱫᱟ ᱦᱩᱭ ᱠᱟᱱᱟ᱾ ᱫᱟᱠᱟ ᱤᱥᱤᱱ ᱞᱮᱱᱠᱷᱟᱱ ᱦᱟᱸᱜ ᱢᱚᱥᱞᱟ ᱠᱚᱢ ᱨᱮᱰᱤ ᱠᱟᱜᱼᱟ᱾ ᱱᱤᱛᱚᱜ ᱟᱫᱚ ᱚᱱᱟ ᱜᱩᱸᱰᱟᱹᱭᱟ ᱦᱤᱞᱤ ᱛᱟᱯᱮ, ᱟᱨ ᱛᱟᱨᱯᱚᱨᱮ ᱤᱱᱟᱹ ᱯᱚᱨᱮ ᱠᱷᱟᱱ ᱞᱮᱴᱚ ᱟᱨᱟᱢᱵᱷᱚᱜᱼᱟ, ᱦᱮᱸ ᱞᱟ? ᱛᱚ ᱟᱯᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱚᱠᱚᱭ ᱥᱠᱤᱯ ᱠᱮᱭᱟ, ᱵᱟᱭ ᱵᱟᱲᱟᱭ ᱫᱟᱲᱮᱭᱟᱜᱼᱟ ᱪᱮᱫ ᱞᱮᱠᱟ ᱠᱚ ᱞᱮᱴᱚ ᱠᱮᱭᱟ᱾ ᱛᱚ ᱴᱷᱤᱠ ᱜᱮᱭᱟ, ᱪᱚᱞᱚ ᱵᱚᱱ ᱧᱮᱞ ᱞᱮᱜᱮ᱾ ᱫᱟᱠᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱟᱹᱣᱨᱤ ᱤᱥᱤᱱᱚᱜᱼᱟ᱾ ᱟᱨ ᱢᱤᱫ ᱫᱮᱠᱷᱟ ᱜᱩᱸᱰᱟᱹᱭ ᱢᱮᱥᱮ᱾ ᱟᱹᱵᱤᱱ ᱫᱚ ᱠᱷᱟᱹᱡᱟᱹᱲᱤ ᱡᱚᱢ ᱵᱤᱱ ᱥᱮ ᱞᱮᱴᱚ ᱱᱟᱦᱟᱜ ᱵᱟᱹᱵᱤᱱ ᱯᱟᱲᱟᱣ ᱫᱚ᱾ ᱞᱚᱥ ᱵᱤᱱᱟ ᱞᱟᱜ ᱜᱮᱸᱰᱟ ᱯᱮ ᱱᱟᱦᱟᱜ᱾ ᱡᱚᱢ ᱢᱮ, ᱠᱷᱟᱹᱡᱟᱹᱲᱤ ᱡᱚᱢ ᱢᱮ ᱢᱟ᱾ ᱪᱮᱫ ᱞᱮᱠᱟ ᱠᱷᱟᱹᱡᱟᱹᱲᱤ ᱠᱤᱱ ᱡᱚᱢ ᱠᱟᱜᱼᱟ, ᱦᱟᱱᱮ ᱮᱨᱮᱡ ᱵᱮᱨᱮᱡ᱾ ᱦᱳᱭ, ᱯᱟᱨᱟ ᱦᱟᱯᱮ ᱥᱮ ᱪᱟᱵᱟ ᱞᱮᱱ ᱜᱮ, ᱦᱟᱯᱮ ᱟᱨ ᱦᱚᱲ ᱧᱮᱞ ᱛᱮ ᱱᱟᱦᱟᱜ ᱮ ᱨᱟᱜᱽ ᱢᱟ᱾ ᱫᱮᱡ ᱟᱹᱜᱩᱣᱟᱢ ᱠᱟᱱᱟ᱾ ᱚᱠᱟ ᱞᱮᱠᱟ ᱡᱚᱢᱮᱫ ᱠᱷᱟᱹᱞᱤ ᱤᱭᱟᱹ ᱚᱱᱮ ᱚᱱᱠᱟ ᱩᱰᱤ ᱡᱟᱦᱟᱸ ᱞᱮᱠᱟ᱾ ᱫᱟᱜ ᱞᱟᱛᱟᱨ ᱛᱚᱯᱟᱜᱟ᱾ ᱟᱫᱚ ᱱᱟᱢ ᱦᱩᱭ ᱠᱮᱜᱼᱟ᱾ ᱟᱨ ᱡᱟᱦᱟᱱᱟᱜ ᱟᱹᱪᱩᱨ ᱢᱮ᱾ ᱡᱟᱦᱟᱱᱟᱜ ᱟᱹᱪᱩᱨ ᱢᱮ ᱯᱟᱞᱮᱫ᱾ ᱛᱚᱵᱮ ᱟᱫᱣᱟ ᱨᱮᱱᱟᱜ ᱱᱟᱦᱟᱜ ᱞᱮ ᱜᱩᱸᱰᱟᱹᱭᱮᱜᱼᱟ ᱜᱨᱟᱭᱱᱰᱚᱨ ᱨᱮ᱾ ᱱᱚᱜᱼᱚᱭ ᱧᱮᱞ ᱢᱮ, ᱵᱟᱠᱚ ᱴᱷᱤᱠ ᱠᱟᱱᱟ᱾ ᱵᱟᱭ ᱜᱮᱭᱟ ᱥᱮ? ᱵᱟᱭ ᱟᱹᱪᱩᱨᱚᱜ ᱠᱟᱱᱟ᱾ ᱦᱳᱭ᱾ ᱥᱮ ᱰᱷᱮᱨ ᱮᱱᱟ? ᱟᱹᱰᱤ ᱥᱞᱳ ᱟᱹᱪᱩᱨᱚᱜ ᱠᱟᱱᱟ ᱥᱮ? ᱟᱫᱚ ᱱᱚᱜᱼᱚᱭ ᱫᱚ ᱚᱫᱟ ᱜᱮ ᱫᱚ ᱱᱚᱜᱼᱚᱭ ᱞᱟᱴᱷᱟ ᱟᱠᱟᱱᱟ᱾ ᱦᱩᱭ ᱫᱚ ᱦᱩᱭ ᱜᱚᱫ ᱟᱠᱟᱱᱟ ᱥᱮ? ᱦᱩᱭ ᱠᱟᱱᱟ ᱱᱚᱜᱼᱚᱭ ᱫᱚ, ᱟᱫᱚ ᱛᱤᱱᱟᱹᱜ ᱤᱧ ᱜᱩᱸᱰᱟᱹᱭᱟ? ᱚ, ᱴᱷᱤᱠ ᱜᱮᱭᱟ᱾ ᱛᱚ ᱛᱚ ᱪᱚ᱾ ᱜᱩᱸᱰᱟᱹ ᱠᱷᱟᱱ ᱢᱟ ᱯᱩᱨᱟᱹ ᱦᱟᱱᱮ ᱤᱭᱟᱹ᱾ ᱟᱞᱮ ᱩᱢᱮᱨ ᱨᱮᱫᱚ ᱵᱟᱝ ᱫᱚ ᱠᱷᱟᱹᱡᱟᱹᱲᱤ ᱵᱟᱭ ᱛᱟᱦᱮᱸ ᱞᱮᱱᱟ ᱵᱟᱭᱳ᱾ ᱵᱟᱭ ᱛᱟᱦᱮᱸ ᱞᱮᱱᱟ᱾ ᱥᱮ? ᱦᱚᱞᱟᱭ ᱟᱹᱜᱩᱭ ᱛᱟᱦᱮᱱ ᱦᱩᱲᱩ ᱛᱮ ᱵᱚᱞᱚ᱾ ᱵᱟᱭᱳ? ᱵᱟᱭ ᱦᱮᱡ ᱞᱮᱱ ᱜᱮᱭᱟ᱾ ᱦᱳᱭ, ᱟᱵᱚ ᱩᱢᱮᱨ ᱨᱮᱫᱚ ᱱᱚᱝᱠᱟ ᱫᱚ ᱵᱟᱵᱚ ᱧᱟᱢ ᱵᱟᱲᱟ ᱠᱟᱱ ᱠᱷᱟᱹᱡᱟᱹᱲᱤ ᱰᱮᱞᱤ᱾ ᱰᱮᱞᱤ ᱫᱚ ᱚᱠᱟ ᱨᱮᱢ ᱧᱟᱢᱟ? ᱥᱟᱠᱨᱟᱛ ᱠᱚᱨᱮ ᱜᱮ ᱥᱮ? ᱢᱟᱱᱮ ᱱᱮᱛᱟᱨ ᱜᱤᱫᱽᱨᱟᱹ ᱱᱚᱝᱠᱟ ᱯᱟᱹᱨᱠᱟᱹᱣ ᱦᱩᱭ ᱠᱟᱱᱟ, ᱯᱟᱹᱨᱠᱟᱹᱣ ᱢᱟᱱᱮ ᱪᱮᱫ? ᱱᱮᱛᱟᱨ ᱫᱚ ᱠᱟᱹᱴᱤᱡ ᱵᱚᱱ ᱠᱟᱹᱢᱤ ᱵᱟᱲᱟ, ᱰᱷᱮᱨ ᱠᱟᱹᱢᱤ ᱠᱚᱵᱚᱱ ᱧᱟᱢ ᱠᱮᱜᱼᱟ ᱥᱮ, ᱯᱩᱭᱥᱟᱹ ᱠᱚ ᱱᱟᱥᱮᱱᱟᱜ ᱰᱷᱮᱨ ᱧᱚᱜ ᱮᱱ ᱛᱟᱵᱚᱱᱟ, ᱚᱱᱟᱛᱮ ᱢᱟᱱᱮ ᱱᱚᱝᱠᱟ ᱜᱤᱫᱽᱨᱟᱹ ᱠᱚ ᱡᱚᱢᱮᱜᱼᱟ ᱦᱟᱞᱟ᱾ ᱤᱧ ᱩᱱᱫᱤᱱ ᱚᱱᱟ ᱫᱚ ᱪᱮᱧᱡᱚᱜᱼᱟ, ᱫᱷᱚᱨᱚ ᱤᱧ ᱟᱭᱳ ᱵᱟᱭ ᱧᱟᱢ ᱟᱠᱟᱫ, ᱵᱟᱠᱚ ᱧᱟᱢ ᱟᱠᱟᱫ ᱛᱟᱦᱮᱸᱫ, ᱤᱧ ᱡᱮᱢᱚᱱ ᱨᱮ ᱚᱱᱠᱟ ᱵᱟᱹᱧ ᱡᱚᱢ ᱟᱠᱟᱫ ᱛᱟᱦᱮᱸᱫ, ᱛᱚ ᱤᱧᱟᱹᱜ ᱩᱢᱮᱨ ᱨᱮ ᱜᱤᱫᱽᱨᱟᱹ ᱫᱚ ᱰᱷᱮᱨᱮ ᱧᱟᱢᱟ ᱥᱮ ᱵᱟᱝ? ᱛᱚᱵᱮ ᱱᱟᱥᱮ ᱟᱯᱟᱛ ᱨᱮᱱᱟᱜ ᱯᱷᱟᱭᱫᱟ ᱫᱚ, ᱢᱟᱱᱮ ᱟᱯᱟᱛ ᱨᱮᱱᱟᱜ ᱪᱮᱫ, ᱟᱢ ᱡᱟᱦᱟᱸᱢ ᱠᱚᱥᱴᱚ ᱟᱠᱟᱫ, ᱚᱱᱟ ᱜᱤᱫᱽᱨᱟᱹᱭ ᱠᱚᱥᱴᱚᱭᱟ ᱠᱤ ᱵᱟᱝᱟ? ᱛᱚ ᱱᱚᱝᱠᱟ ᱜᱮ ᱡᱚᱢᱮ ᱫᱚ ᱵᱟᱭ ᱠᱮᱭᱟᱨᱟᱜ ᱠᱟᱱᱟ᱾ ᱟᱫᱚ ᱪᱮᱫ ᱤᱧ ᱞᱟᱹᱭᱟ, ᱛᱷᱟᱯᱟ ᱦᱚᱸ ᱥᱟᱱᱟᱧ ᱠᱟᱱᱟ, ᱜᱤᱫᱽᱨᱟᱹ ᱪᱮᱫᱟᱜ ᱵᱚᱱ ᱫᱟᱞᱮᱭᱟ ᱥᱮ ᱵᱟᱝ ᱪᱚ? ᱜᱤᱫᱽᱨᱟᱹ ᱫᱟᱞ ᱫᱚ ᱠᱷᱟᱨᱟᱯ ᱜᱮᱭᱟ᱾ ᱛᱚ ᱴᱷᱤᱠ ᱜᱮᱭᱟ, ᱟᱨ ᱱᱤᱛᱚᱜ ᱫᱚ ᱞᱮᱴᱚ ᱦᱩᱭᱩᱜᱼᱟ ᱥᱮ? ᱫᱟᱠᱟ ᱟᱨ ᱠᱟᱹᱡ ᱤᱥᱤᱱᱚᱜ ᱠᱟᱱᱟ᱾ ᱫᱟᱠᱟ ᱟᱨ ᱠᱟᱹᱴᱤᱡ ᱟᱹᱣᱨᱤ ᱤᱥᱤᱱᱚᱜᱼᱟ, ᱛᱚ ᱤᱥᱤᱱ ᱵᱟᱲᱟ ᱞᱮᱱᱠᱷᱟᱱ ᱜᱮ ᱯᱩᱨᱟᱹ ᱠᱩᱴᱢᱟᱴ ᱪᱷᱩᱴᱟᱹᱣ ᱦᱩᱭᱩᱜᱼᱟ ᱦᱮᱞᱟ᱾ ᱛᱚ ᱟᱯᱮ ᱛᱟᱦᱮᱱ ᱛᱟᱵᱚᱱ ᱯᱮ ᱞᱟᱭᱤᱱ ᱨᱮ᱾ ᱞᱟᱡ ᱠᱟᱴᱟ ᱠᱚᱥᱟᱢ ᱡᱚᱢᱟ? ᱞᱮᱴᱚ ᱵᱟᱢ ᱡᱚᱢᱟ? ᱟᱨ ᱤᱧ ᱟᱭᱳ ᱫᱚ ᱞᱮᱴᱚ ᱵᱟᱭ ᱡᱚᱢᱟ, ᱞᱟᱹᱭ ᱠᱮᱜᱼᱟ ᱠᱚᱥᱟᱭ ᱡᱚᱢᱟ᱾ ᱦᱳᱭ, ᱴᱷᱤᱠ ᱜᱮᱭᱟ᱾ ᱱᱚᱜᱼᱚᱭ ᱧᱮᱞ ᱯᱮ ᱛᱤᱱᱟᱹᱜ ᱠᱷᱟᱹᱡᱟᱹᱲᱤ ᱠᱤᱱ ᱠᱷᱟᱨᱟᱯᱟᱣ ᱠᱟᱜ ᱱᱩᱠᱤᱱ ᱵᱚᱫᱢᱟᱥ ᱜᱤᱫᱽᱨᱟᱹ᱾ ᱛᱚ ᱯᱷᱟᱭᱱᱟᱞᱤ ᱢᱚᱥᱞᱟ ᱠᱚᱥᱟᱣ ᱪᱟᱹᱞᱩᱭᱮᱱᱟ᱾ ᱢᱚᱥᱞᱟᱢ ᱠᱚᱥᱟᱣᱮᱜᱼᱟ ᱵᱟ? ᱟᱹᱰᱤ ᱠᱚᱢ ᱜᱮ, ᱟᱨ ᱠᱟᱹᱴᱤᱡ ᱞᱟᱜᱟᱣ ᱢᱮ᱾ ᱱᱤᱛᱚᱜ ᱪᱮᱫ ᱮᱢ ᱠᱷᱟᱸᱡᱚᱭᱟ? ᱟᱫᱚ? ᱠᱩᱞᱤᱭᱮᱫ ᱢᱤᱭᱟᱹᱧ᱾ ᱪᱮᱫ ᱮᱢ ᱠᱷᱟᱸᱡᱚᱭᱮᱫᱼᱟ? ᱡᱤᱨᱟ ᱜᱩᱸᱰᱟ᱾ ᱡᱤᱨᱟ ᱜᱩᱸᱰᱟ᱾ ᱦᱳᱭ, ᱤᱱᱟᱹ ᱠᱷᱟᱱ ᱜᱮ᱾ ᱯᱩᱨᱟᱹ ᱞᱮ ᱟᱹᱪᱩ ᱩᱛᱟᱹᱨ ᱠᱮᱜᱼᱟ᱾ ᱱᱤᱛᱚᱜ ᱪᱮᱫ ᱮᱢ ᱠᱷᱟᱸᱡᱚᱭᱮᱫᱼᱟ? ᱪᱮᱫ? ᱢᱤᱴ ᱢᱚᱥᱞᱟ, ᱢᱤᱴ᱾ ᱟᱪᱪᱷᱟ, ᱛᱟᱯᱚᱨᱮ? ᱦᱚᱲᱫᱤ ᱜᱩᱸᱰᱟᱹ᱾ ᱦᱚᱞᱫᱤ ᱜᱩᱸᱰᱟᱹ᱾ ᱪᱮᱫ ᱚᱱᱟ ᱥᱟᱥᱟᱝ᱾ ᱛᱟᱨᱯᱚᱨᱮ ᱱᱤᱛᱚᱜ ᱫᱚ? ᱵᱩᱞᱩᱝ ᱠᱟᱹᱡ ᱵᱷᱟᱡᱟ᱾ ᱵᱩᱞᱩᱝ᱾ ᱴᱷᱤᱠ ᱜᱮᱭᱟ, ᱢᱟ ᱪᱮᱫ ᱞᱮᱠᱟᱢ ᱵᱮᱱᱟᱣᱮᱫ ᱛᱟᱵᱚᱱᱟ, ᱵᱮᱱᱟᱣ ᱢᱮ᱾ ᱛᱟᱨᱯᱚᱨᱮ ᱫᱟᱜ ᱠᱟᱹᱴᱤᱡ ᱮᱢ ᱞᱟᱜᱟᱣ ᱮᱱᱟ ᱥᱮ? ᱦᱳᱭ, ᱢᱚᱥᱞᱟ ᱠᱟᱹᱡ ᱦᱮᱰᱮᱡ ᱞᱮᱜᱮ᱾ ᱟᱪᱪᱷᱟ, ᱦᱳᱭ, ᱴᱷᱤᱠ ᱜᱮᱭᱟ᱾ ᱯᱩᱨᱟᱹ ᱥᱟᱱᱛᱟᱲ ᱜᱮ ᱥᱚᱭᱮᱱ ᱫᱚ᱾ ᱱᱚᱝᱠᱟᱱ ᱩᱛᱩ ᱫᱚ ᱚᱠᱟᱨᱮᱢ ᱪᱮᱫ ᱟᱠᱟᱜᱼᱟ? ᱚᱠᱟᱨᱮᱢ ᱪᱮᱫᱟ? ᱪᱮᱫ ᱮᱢ ᱮᱢᱟᱜ ᱠᱟᱱᱟ? ᱦᱮᱸ? ᱱᱤᱛᱚᱜ ᱫᱚ ᱢᱚᱥᱞᱟ ᱦᱟᱸᱜ ᱠᱚᱥᱟᱣ ᱪᱟᱹᱞᱩ ᱠᱟᱱᱟ, ᱢᱚᱥᱞᱟ ᱠᱚᱥᱟᱣ ᱪᱟᱹᱞᱩ ᱠᱟᱱᱟ᱾ ᱤᱱᱟᱹ ᱯᱚᱨᱮ ᱱᱟᱦᱟᱜ ᱪᱮᱫ ᱱᱟᱦᱟᱜ ᱠᱷᱟᱸᱡᱚᱜᱼᱟ, ᱚᱱᱟ ᱵᱚᱱ ᱠᱩᱞᱤᱭᱮᱭᱟ, ᱟᱯᱮ ᱦᱤᱞᱤ ᱜᱮ ᱱᱟᱦᱟᱜ ᱵᱟᱲᱟᱭᱟ ᱚᱱᱟ ᱫᱚ᱾ ᱫᱚ ᱱᱚᱣᱟ ᱞᱟᱡ ᱠᱟᱴᱟ ᱠᱷᱟᱸᱡᱚᱜᱼᱟ᱾ ᱫᱟᱜ ᱠᱟᱹᱴᱤᱡ, ᱚᱱᱟ ᱠᱟᱹᱴᱤᱡ ᱪᱷᱟᱠᱟᱣ ᱧᱚᱜ ᱵᱚᱱ ᱛᱚᱨᱮ᱾ ᱫᱟᱜ ᱠᱟᱛᱮ ᱟᱫᱚ ᱵᱟᱝ ᱟᱸᱡᱮᱫᱚᱜᱼᱟ᱾ ᱧᱮᱞ ᱫᱟᱲᱮᱭᱟᱜ ᱠᱟᱱᱟ ᱯᱮ, ᱞᱟᱡ ᱠᱟᱴᱟ ᱞᱟᱡ ᱠᱷᱟᱸᱡᱚᱭᱮᱱᱟ᱾ ᱱᱚᱣᱟ ᱞᱮᱴᱚᱜᱼᱟ ᱥᱮ ᱪᱮᱫ ᱮᱢ ᱞᱟᱹᱭᱟ? ᱦᱳᱭ, ᱞᱮᱴᱚ ᱜᱮ᱾ ᱣᱟᱣ, ᱟᱹᱰᱤ ᱠᱷᱟᱛᱨᱟ ᱜᱮ ᱧᱮᱞᱮᱫ ᱫᱚ᱾ ᱞᱮᱴᱚ ᱠᱟᱛᱮ ᱟᱨᱦᱚᱸ ᱠᱷᱟᱛᱨᱟ ᱧᱮᱞᱚᱜᱼᱟ ᱥᱮ? ᱦᱮᱸ, ᱵᱟᱨ ᱫᱷᱟᱣ ᱜᱟᱱ ᱫᱟᱜ ᱫᱩᱞ ᱟᱸᱡᱮᱫ ᱠᱟᱛᱮ ᱤᱭᱟᱹ ᱢᱮ᱾ ᱛᱤᱱᱟᱹᱜ ᱞᱮᱠᱟ? ᱵᱟᱨ ᱫᱷᱟᱣ ᱜᱟᱱ ᱫᱟᱜ ᱫᱩᱞ ᱟᱸᱡᱮᱫ ᱢᱮ᱾ ᱱᱚᱣᱟ ᱱᱤᱛᱚᱜ ᱠᱚᱥᱟᱣ ᱟᱸᱡᱮᱫ ᱠᱟᱛᱮ ᱫᱟᱜ ᱫᱩᱞᱟᱜ ᱯᱮ, ᱚᱱᱟ ᱡᱤᱞ ᱟᱸᱡᱮᱫ ᱢᱮ᱾ ᱟᱪᱪᱷᱟ, ᱟᱸᱡᱚᱢ ᱠᱮᱜᱼᱟᱢ ᱛᱚ? ᱵᱟᱝ, ᱵᱟᱹᱧ ᱟᱸᱡᱚᱢ᱾ ᱦᱚᱸ, ᱴᱷᱤᱠ ᱜᱮᱭᱟ᱾ ᱛᱚᱵᱮ ᱚᱱᱟ ᱠᱚᱥᱟᱣ ᱪᱟᱹᱞᱩᱭᱮᱱᱟ, ᱡᱤᱞ ᱱᱟᱦᱟᱜ ᱞᱟᱡ ᱱᱟᱦᱟᱜ ᱠᱷᱟᱸᱡᱚᱭᱮᱱᱟ᱾ ᱟᱢ ᱧᱮᱞ ᱫᱟᱲᱟ, ᱤᱧ ᱫᱚ ᱠᱤᱞᱤᱯ ᱞᱟᱜᱟ᱾ ᱠᱤᱞᱤᱯ ᱞᱟᱜᱟᱣ᱾ ᱚᱠᱟᱨᱮ ᱟᱢ ᱢᱚᱞᱚᱝ ᱮᱢ ᱞᱟᱜᱟᱣ ᱠᱟᱜ ᱠᱤᱞᱤᱯ? ᱢᱚᱞᱚᱝ ᱨᱮᱫᱚ ᱚᱠᱟᱨᱮᱢ ᱞᱟᱜᱟᱣ ᱠᱟᱜ ᱠᱤᱞᱤᱯ? ᱛᱚ ᱱᱤᱛᱚᱜ ᱧᱮᱞ ᱫᱟᱲᱮᱭᱟᱜ ᱠᱟᱱᱟ᱾ ᱛᱤᱨᱩᱵ ᱢᱮ ᱥᱮ ᱟᱢ᱾ ᱱᱚᱰᱮ ᱪᱟᱹᱞᱩ ᱟᱠᱟᱱᱟ ᱱᱟᱦᱟᱜ ᱯᱨᱳᱜᱨᱟᱢ᱾ ᱱᱚᱰᱮ ᱦᱮᱰᱮᱡ ᱪᱟᱹᱞᱩ ᱟᱠᱟᱱᱟ ᱥᱮ ᱠᱚᱥᱟᱣ ᱪᱟᱹᱞᱩ ᱟᱠᱟᱱᱟ᱾ ᱛᱚ ᱴᱷᱤᱠ ᱜᱮᱭᱟ, ᱟᱯᱮ ᱞᱟᱭᱤᱱ ᱨᱮ ᱛᱟᱦᱮᱱ ᱛᱟᱵᱚᱱ ᱯᱮ, ᱪᱮᱫ ᱞᱮᱠᱟ ᱱᱟᱦᱟᱜ ᱞᱮ ᱵᱮᱱᱟᱣᱮᱫᱼᱟ, ᱪᱮᱫ ᱞᱮᱠᱟ ᱞᱮ ᱤᱥᱤᱱᱮᱫᱼᱟ, ᱪᱮᱫ ᱞᱮᱠᱟ ᱞᱮ ᱡᱚᱢᱮᱫᱼᱟ, ᱟᱨ ᱟᱯᱮ ᱪᱮᱫ ᱞᱮᱠᱟ ᱯᱮ ᱞᱮᱴᱚ ᱵᱟᱲᱟᱭᱟ, ᱚᱱᱟ ᱠᱚ ᱞᱟᱹᱭ ᱛᱟᱵᱚᱱ ᱯᱮ, ᱪᱮᱫᱟᱜ ᱥᱮ ᱟᱯᱮ ᱴᱷᱮᱱ ᱠᱷᱚᱱ ᱦᱚᱸ ᱯᱟᱞᱮ ᱟᱞᱮ ᱵᱷᱩᱞ ᱜᱮᱞᱮ ᱠᱚᱨᱟᱣᱮᱫᱼᱟ᱾ ᱛᱚ ᱴᱷᱤᱠ ᱜᱮᱭᱟ, ᱛᱚ ᱯᱮ ᱧᱮᱞ ᱫᱟᱲᱮᱭᱟᱜ ᱠᱟᱱᱟ, ᱱᱤᱜ ᱤᱱᱟᱹ ᱤᱥᱤᱱ ᱧᱟᱢ ᱟᱠᱟᱱᱟ᱾ ᱟᱨ ᱟᱭᱳ ᱠᱟᱹᱴᱤᱡ ᱠᱚᱥᱟᱭ ᱡᱚᱢᱟ ᱵᱟᱦᱮ, ᱚᱱᱟ ᱞᱮᱴᱚ ᱫᱚ ᱵᱟᱭ ᱡᱚᱢᱟ ᱟᱭᱳ ᱫᱚ ᱱᱟᱦᱟᱜ, ᱚᱱᱟᱛᱮ ᱠᱚᱥᱟ ᱞᱮ ᱩᱰᱩᱠᱟᱭ ᱞᱟᱹᱜᱤᱫ ᱱᱟᱦᱟᱜ᱾ ᱢᱟ ᱩᱰᱩᱠᱟᱭ ᱢᱮ᱾ ᱪᱩᱞᱦᱟᱹ ᱨᱮ ᱢᱤᱫᱴᱤᱡ ᱜᱟᱱ ᱠᱷᱟᱸᱡᱚᱭ ᱢᱮ᱾ ᱧᱮᱞ ᱫᱟᱲᱮᱭᱟᱜ ᱠᱟᱱᱟ ᱯᱮ ᱦᱤᱞᱤ ᱯᱩᱨᱟᱹ ᱯᱷᱳᱠᱟᱥ ᱠᱟᱛᱮ ᱯᱩᱨᱟᱹ ᱪᱷᱩᱴᱟᱹᱣ ᱠᱟᱱᱟ᱾ ᱢᱤᱫ ᱠᱟᱹᱲᱪᱩ ᱜᱟᱱ ᱮᱢᱟᱭ ᱢᱮ᱾ ᱦᱳᱭ, ᱤᱱᱟᱹ ᱠᱷᱟᱱ ᱜᱮ᱾ ᱟᱨ ᱠᱟᱹᱴᱤᱡ ᱪᱩᱞᱩᱝ ᱱᱟᱥᱮᱱᱟᱜ᱾ ᱟᱨ ᱠᱟᱹᱴᱤᱡ᱾ ᱦᱳᱭ, ᱤᱱᱟᱹ ᱠᱷᱟᱱ ᱜᱮ᱾ ᱛᱚ ᱴᱷᱤᱠ ᱜᱮᱭᱟ, ᱱᱚᱣᱟ ᱫᱚ ᱱᱤᱛᱚᱜ ᱫᱚ ᱞᱮᱴᱚᱭᱟ᱾ ᱞᱮᱴᱚ ᱵᱟᱢ ᱡᱚᱢᱟ? ᱵᱟ᱾ ᱟᱢ ᱡᱚᱢᱟ ᱥᱮ ᱞᱮᱴᱚ? ᱮᱭᱳ, ᱞᱮᱴᱚ ᱵᱟᱢ ᱡᱚᱢᱟ ᱥᱮ? ᱦᱳᱭ, ᱦᱳᱭ, ᱡᱚᱢ᱾ ᱵᱟᱭ ᱡᱚᱢᱟ᱾ ᱟᱨ ᱦᱚᱯᱚᱱ ᱜᱤᱫᱽᱨᱟᱹ ᱪᱩᱯᱤ ᱥᱟᱱᱟᱭᱮᱫ ᱢᱮᱭᱟ? ᱦᱳᱭ, ᱡᱚᱢ᱾ ᱟᱪᱪᱷᱟ, ᱡᱚᱢ᱾ ᱛᱚ ᱱᱚᱜᱼᱚᱭ ᱦᱤᱞᱤ ᱛᱟᱯᱮ ᱫᱟᱜ ᱫᱩᱞᱟᱜ ᱱᱟ, ᱫᱟᱜ ᱮᱢ ᱫᱩᱞᱟᱜ ᱱᱟ ᱥᱮ? ᱛᱚ ᱱᱤᱛᱚᱜ ᱱᱟᱦᱟᱜ ᱫᱟᱜ ᱫᱩᱞ ᱠᱟᱣᱟᱭ᱾ ᱟᱨᱦᱚᱸ ᱫᱟᱜ ᱫᱩᱞ, ᱛᱟᱯᱚᱨᱮ ᱫᱟᱜ ᱫᱩᱞ ᱠᱟᱛᱮ ᱦᱮᱰᱮᱡ ᱧᱚᱜ ᱠᱟᱛᱮ ᱱᱟᱦᱟᱜ ᱦᱚᱞᱚᱝ ᱱᱟᱦᱟᱜ ᱠᱷᱟᱸᱡᱚᱭᱟ ᱦᱟᱞᱟ᱾ ᱟᱨ ᱟᱯᱮ ᱪᱮᱫ ᱞᱮᱠᱟ ᱯᱮ ᱞᱮᱴᱚᱭᱟ? ᱟᱯᱮ ᱦᱚᱸ ᱞᱟᱹᱭ ᱯᱮ ᱦᱟᱞᱟ, ᱪᱮᱫ ᱞᱮᱠᱟ ᱯᱮ ᱞᱮᱴᱚᱭᱟ? ᱟᱫᱚ ᱱᱚᱜᱼᱚ ᱱᱚᱝᱠᱟ ᱞᱮ ᱦᱮᱸ, ᱟᱹᱞᱤᱧ ᱞᱤᱧ ᱧᱮᱞᱚᱜ ᱠᱟᱱᱟ ᱦᱟᱸᱰᱮ᱾ ᱦᱚᱸ, ᱧᱮᱞᱚᱜ ᱠᱟᱱᱟ ᱵᱤᱱ᱾ ᱛᱚ ᱴᱷᱤᱠ ᱜᱮᱭᱟ, ᱛᱚᱵᱮ ᱫᱟᱜ ᱮ ᱫᱩᱞᱟᱜ ᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱛᱟᱦᱚᱞᱮ ᱱᱚᱜᱼᱚᱭ ᱫᱟᱜ ᱮ ᱫᱩᱞᱟᱜ ᱱᱟ᱾ ᱴᱷᱤᱠ ᱜᱮᱭᱟ, ᱢᱟ ᱱᱤᱛᱚᱜ ᱫᱚ ᱦᱮᱰᱮᱡ ᱛᱟᱵᱚᱱ ᱢᱮ᱾ ᱥᱮᱫᱟᱭ ᱫᱚ ᱱᱚᱜᱼᱚ ᱱᱚᱝᱠᱟ ᱟᱯᱮ ᱦᱤᱞᱤ ᱫᱚ ᱠᱞᱤᱯ ᱠᱚᱜ ᱛᱟᱦᱮᱱ᱾ ᱦᱳᱭ᱾ ᱟᱪᱪᱷᱟ᱾ ᱛᱚ ᱱᱤᱛᱚᱜ ᱫᱚ ᱱᱚᱰᱮ ᱦᱮᱰᱮᱡᱚᱜ ᱠᱟᱱᱟ, ᱱᱤᱛᱚᱜ ᱫᱚ ᱦᱚᱞᱚᱝ ᱮ ᱠᱷᱟᱸᱡᱚᱭᱟ ᱥᱮ ᱪᱮᱫ ᱮᱢ ᱠᱷᱟᱸᱡᱚᱭᱟ? ᱟᱫᱚ ᱪᱮᱫ ᱤᱧ ᱠᱷᱟᱸᱡᱚᱭᱟ? ᱦᱚᱞᱚᱝ ᱜᱮ᱾ ᱢᱟ ᱛᱚᱵᱮ ᱪᱮᱫ ᱮᱢ ᱠᱷᱟᱸᱡᱚᱭᱟ? ᱯᱟᱞᱮ ᱟᱝᱜᱽᱨᱟ ᱠᱚᱢ ᱠᱷᱟᱸᱡᱚᱭ ᱠᱷᱟᱱ᱾ ᱥᱮ ᱵᱮᱥᱚᱱ ᱠᱚ ᱥᱮ ᱢᱚᱭᱫᱟ ᱠᱚ? ᱚᱱᱟ ᱚᱠᱟ ᱥᱮᱫ ᱮᱢ ᱯᱮᱴᱮᱨᱟ ᱠᱩᱝᱠᱤ? ᱡᱟᱦᱟᱸ ᱥᱮᱫ ᱤᱧ ᱯᱮᱴᱮᱨᱟ, ᱤᱧ ᱡᱷᱤᱡ ᱞᱮᱠᱷᱟᱱ ᱜᱤᱧ ᱦᱩᱭᱱᱟ᱾ ᱟᱹᱛᱷᱟᱹᱲᱤ ᱜᱮ ᱯᱮᱴᱮᱨ ᱨᱟᱹᱯᱩᱫᱮᱜᱼᱟ᱾ ᱚᱦ, ᱨᱟᱹᱯᱩᱫ ᱜᱚᱫᱮᱜ ᱟᱹᱧ᱾ ᱨᱟᱹᱯᱩᱫᱮᱜᱼᱟ᱾ ᱪᱚ, ᱴᱷᱤᱠ ᱜᱮᱭᱟ, ᱢᱟᱧ ᱜᱷᱟᱱᱴᱟᱭᱮᱫ ᱤᱧ᱾ ᱧᱮᱞᱮ ᱟᱯᱮ ᱪᱮᱫ ᱞᱮᱠᱟᱞᱤᱧ ᱞᱮᱴᱚᱭᱮᱜᱼᱟ᱾ ᱟᱨ ᱟᱯᱮ ᱫᱚ ᱱᱚᱝᱠᱟ ᱠᱚ ᱜᱚᱲᱚ ᱵᱟᱲᱟ ᱟᱠᱚ ᱯᱮ ᱥᱮ ᱵᱟᱝᱟ? ᱫᱟᱹᱭ ᱛᱟᱠᱚ ᱠᱚ ᱜᱚᱲᱚ ᱟᱠᱚ ᱯᱮ ᱦᱮᱞᱟ᱾ ᱟᱫᱚ ᱟᱹᱰᱤ ᱥᱚᱦᱚᱡᱳᱜᱽ ᱵᱟᱞᱟ ᱱᱩᱭ᱾ ᱥᱚᱦᱚᱡᱳᱜᱽ ᱵᱟᱞᱟ ᱵᱟᱝ ᱠᱟᱹᱱᱟᱹᱧ᱾ ᱥᱚᱦᱚᱡᱳᱜᱽ ᱵᱟᱞᱟ ᱚᱠᱟ ᱠᱚᱨᱮ ᱦᱮᱡ ᱮᱱᱟ? ᱵᱟᱹᱧ ᱜᱚᱲᱚ ᱟᱢᱟ ᱛᱚ᱾ ᱥᱮ ᱤᱭᱟᱹ᱾ ᱟᱨ ᱠᱟᱹᱴᱤᱡ ᱱᱚᱣᱟ ᱪᱮᱫ ᱦᱚᱸ ᱪᱮᱫ ᱟᱹᱣᱨᱤ ᱪᱤᱠᱟᱹᱜ ᱫᱚ᱾ ᱟᱫᱚ ᱵᱟᱝ ᱤᱭᱟᱹᱜᱼᱟ ᱱᱟᱦᱟᱜ᱾ ᱟᱢ ᱞᱟᱜᱟᱣ ᱢᱮᱥᱮ ᱟᱨᱦᱚᱸ᱾ ᱱᱚᱣᱟ ᱵᱟᱢ ᱧᱮᱞᱟ᱾ ᱟᱨ ᱢᱤᱫ ᱪᱩᱯᱩᱫ ᱟᱫᱚ ᱤᱱᱟᱹ ᱠᱷᱟᱱ ᱜᱮ᱾ ᱦᱚᱸ᱾ ᱱᱚᱣᱟ ᱫᱚ ᱱᱤᱛᱚᱜ ᱞᱮ ᱦᱮᱰᱮᱡᱟ, ᱫᱷᱟᱲ ᱫᱷᱟᱲ ᱞᱮ ᱦᱮᱰᱮᱡᱟ᱾ ᱟᱫᱚ ᱟᱢ ᱯᱚᱨᱮ ᱡᱩᱞᱟᱜ ᱢᱮ ᱢᱟ᱾ ᱟᱫᱚ ᱚᱠᱚᱭ ᱡᱩᱞᱟᱜ ᱠᱟᱱᱟ? ᱤᱧ ᱜᱤᱧ ᱡᱩᱞᱟᱜ ᱠᱟᱱᱟ᱾ ᱥᱮ ᱟᱨ ᱠᱟᱹᱡ ᱠᱚᱢ ᱮᱢ? ᱦᱮᱸ, ᱠᱚᱢ, ᱱᱟᱥᱮᱱᱟᱜ ᱠᱚᱢ ᱫᱷᱟᱨᱟ ᱧᱚᱜ ᱞᱟᱜᱮ᱾ ᱟᱨ ᱢᱤᱫ ᱪᱩᱯᱩᱫ ᱞᱟᱜᱟᱣ ᱢᱮ᱾ ᱥᱮ ᱞᱟᱜᱟᱣ ᱪᱟᱵᱟ ᱠᱟᱜ ᱢᱮ ᱵᱟᱥ᱾ ᱥᱮ ᱟᱨ ᱚᱱᱟ ᱵᱟᱹᱧ ᱠᱷᱚᱭᱚᱜᱟ? ᱟᱞᱚᱢ ᱠᱷᱚᱭᱚᱜᱟ᱾ ᱠᱩᱲᱟᱹᱜ ᱜᱮᱭᱟᱵᱚᱱ ᱯᱟᱞᱮᱫ᱾ ᱡᱚᱢ ᱵᱤᱜ ᱟᱢ ᱥᱮ ᱪᱮᱫ ᱞᱮᱴᱚ ᱛᱮᱜᱮ? ᱟᱫᱚ ᱵᱟᱢ ᱡᱚᱢ ᱵᱤ ᱞᱮᱱᱠᱷᱟᱱ ᱫᱚ᱾ ᱫᱟᱠᱟ ᱫᱚ ᱚᱠᱚᱭ ᱡᱚᱢᱟ? ᱡᱚᱢᱟᱵᱚᱱ ᱱᱟᱦᱟᱜ᱾ ᱛᱚ ᱱᱤᱛᱚᱜ ᱫᱚ ᱱᱟᱦᱟᱜ ᱤᱧ ᱜᱷᱟᱱᱴᱟ ᱵᱟᱲᱟ ᱠᱮᱜᱼᱟ᱾ ᱫᱤᱱ ᱥᱟᱨᱟ ᱜᱷᱟᱱᱴᱟ ᱦᱩᱭᱩᱜᱼᱟ᱾ ᱵᱟᱰᱟᱭ ᱜᱤᱭᱟᱹᱧ, ᱪᱮᱫ ᱠᱷᱟᱹᱛᱤᱨ ᱟᱫᱚᱢ ᱫᱚᱦᱚ ᱠᱮᱜᱼᱟ? ᱦᱳᱭ, ᱟᱢᱜᱤᱧ ᱞᱟᱹᱭᱟᱢ ᱠᱟᱱᱟ᱾ ᱟᱨ ᱤᱧ ᱫᱚ ᱛᱤᱨᱮ ᱯᱷᱳᱱ ᱠᱟᱛᱮ ᱧᱮᱞ ᱢᱮ᱾ ᱛᱚ ᱟᱵᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱛᱚᱜ ᱪᱮᱫ ᱞᱮᱠᱟ? ᱠᱟᱱ ᱫᱚ᱾ ᱦᱳᱭ, ᱱᱚᱰᱮᱧ ᱢᱮᱱᱟᱜ ᱟᱠᱟᱫᱤᱧ ᱜᱮᱫᱚ, ᱟᱫᱚ ᱚᱠᱟᱨᱤᱧ ᱪᱟᱞᱟᱜ ᱠᱟᱱᱟ ᱚᱠᱟ ᱥᱮᱫ? ᱯᱟᱞᱮ ᱫᱚ ᱚᱠᱟᱛᱮ? ᱥᱮ ᱵᱟᱝᱟ? ᱟᱯᱮ ᱠᱚ ᱠᱚᱢᱮᱱᱴ ᱯᱮ, ᱜᱚᱲᱚ ᱦᱚᱲᱤᱧ ᱦᱚᱨᱦᱚ ᱟᱠᱟᱫᱮᱭᱟ ᱦᱮᱱᱟ ᱠᱷᱚᱱ᱾ ᱛᱚ ᱴᱷᱤᱠ ᱜᱮᱭᱟ, ᱥᱮᱸᱜᱮᱞ ᱫᱷᱟᱲ ᱫᱷᱟᱲ ᱡᱩᱞᱟᱜ ᱢᱮ ᱦᱮᱞᱟ, ᱱᱚᱜᱼᱚᱭ ᱱᱤᱛᱚᱜ ᱫᱚ ᱟᱨ ᱥᱮᱸᱜᱮᱞ ᱡᱩᱞᱟᱜ ᱠᱟᱱᱟ ᱱᱤᱜ ᱱᱤᱝᱠᱟᱹ᱾ ᱵᱟᱥ, ᱱᱚᱝᱠᱟ ᱜᱮ ᱜᱷᱟᱱᱴᱟ ᱵᱟᱲᱟᱭ ᱢᱮ ᱫᱤᱱ ᱥᱟᱨᱟ᱾ ᱤᱱᱠᱟᱹ ᱜᱮ᱾ ᱪᱮᱫ ᱞᱮᱠᱟ, ᱤᱥᱤᱱᱮᱜᱼᱟ ᱥᱮ ᱵᱟᱝᱟ? ᱤᱥᱤᱱᱚᱜ ᱠᱟᱱᱟ ᱥᱮ ᱵᱟᱝ? ᱧᱮᱞᱮᱜᱼᱟ ᱯᱮ ᱪᱮᱫ ᱞᱮᱠᱟ ᱱᱤᱛᱚᱜ ᱞᱚᱛ ᱵᱚᱛ ᱤᱥᱤᱱ ᱮᱱᱟ ᱵᱷᱟᱹᱭ᱾ ᱟᱯᱮ ᱦᱤᱞᱤ ᱢᱟ ᱟᱹᱰᱤ ᱡᱳᱨ ᱡᱚᱢ ᱥᱟᱱᱟᱭᱮ ᱠᱟᱱᱟ᱾ ᱟᱡ ᱫᱚ ᱵᱟᱝᱟ, ᱤᱧ ᱦᱚᱸ ᱡᱚᱢ ᱥᱟᱱᱟᱧ ᱠᱟᱱ ᱜᱮᱭᱟ ᱯᱟᱞᱮ᱾ ᱟᱯᱮ ᱯᱟᱞᱮ ᱯᱮ ᱟᱥᱚᱜ ᱠᱟᱱ ᱠᱷᱟᱱ ᱫᱚ ᱠᱚᱢᱮᱱᱴ ᱛᱟᱵᱚᱱ ᱯᱮ ᱞᱟ᱾ ᱟᱯᱮ ᱥᱟᱞᱟᱜ ᱢᱤᱫ ᱫᱤᱱ ᱯᱤᱥᱴᱤ ᱦᱩᱭᱩᱜᱼᱟ᱾ ᱥᱮ ᱪᱮᱫ? ᱟᱯᱮ ᱠᱚ ᱡᱩᱫᱤ ᱯᱮ ᱞᱟᱹᱭ ᱠᱷᱟᱱ ᱫᱚ ᱢᱤᱫ ᱫᱤᱱ ᱵᱚᱱ ᱯᱤᱥᱴᱤᱭᱟ, ᱯᱤᱠᱱᱤᱠ ᱵᱚᱱ ᱪᱟᱞᱟᱜᱼᱟ, ᱯᱩᱨᱟᱹ ᱯᱩᱨᱟᱹ ᱠᱷᱟᱛᱟᱨᱱᱟᱠ ᱞᱟᱡ ᱠᱟᱰᱟ ᱵᱚᱱ ᱤᱫᱤᱭᱟ, ᱟᱨ ᱵᱚᱱ ᱞᱮᱴᱚᱭᱟ᱾ ᱪᱮᱫ ᱞᱮᱠᱟ? ᱢᱟᱥᱮ ᱧᱩᱛᱩᱢ ᱵᱤᱰᱟᱹᱣ ᱢᱮ, ᱦᱳᱭ ᱚᱱᱠᱟ᱾ ᱦᱳᱭ, ᱤᱱᱠᱟᱹ ᱜᱮ ᱟᱬᱜᱚᱭ ᱢᱮ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱮᱛᱚᱢ ᱜᱮᱭᱟ᱾ ᱟᱬᱜᱚᱭᱟᱢ ᱥᱮ? ᱦᱮᱸ ᱪᱚᱝ, ᱱᱟ ᱟᱢ ᱜᱮ ᱪᱮᱫ ᱞᱮᱠᱟᱢ ᱦᱟᱹᱵᱨᱩ ᱥᱮᱢ ᱪᱮᱫ ᱞᱮᱠᱟ? ᱞᱮᱴᱚ ᱵᱟᱢ ᱦᱟᱹᱵᱨᱩ ᱞᱮᱠᱷᱟᱱ ᱪᱮᱫ ᱯᱷᱟᱭᱫᱟ ᱞᱮᱴᱚ ᱠᱟᱛᱮ, ᱞᱟᱹᱭ ᱢᱮᱥᱮ? ᱢᱟ ᱟᱬᱜᱚᱭ ᱢᱮ᱾ ᱟᱬᱜᱚᱭ ᱢᱮ ᱟᱢᱜᱮ, ᱤᱧ ᱟᱬᱜᱚ ᱦᱚᱪᱚᱧᱟ᱾ ᱟᱬᱜᱚᱭ ᱜᱤᱭᱟᱹᱧ, ᱟᱢ ᱟᱬᱜᱚᱭ ᱛᱟᱞᱟᱝ ᱢᱮ᱾ ᱤᱧ ᱫᱚ ᱠᱮᱢᱨᱟᱢᱮᱱ ᱠᱟᱱ ᱫᱚᱧ᱾ ᱱᱤᱛᱚᱜ ᱫᱚ ᱟᱬᱜᱚᱜᱼᱟ ᱱᱟᱦᱟᱜ᱾ ᱛᱚ ᱯᱷᱟᱭᱱᱟᱞᱤ ᱟᱬᱜᱚ ᱦᱩᱭᱮᱱ ᱜᱮᱭᱟ᱾ ᱛᱚ ᱞᱮᱴᱚ ᱛᱟᱵᱚᱱᱤᱧ ᱫᱮᱠᱷᱟᱣ ᱟᱵᱚᱱ ᱠᱟᱱᱟ ᱪᱮᱫ ᱞᱮᱠᱟ ᱟᱠᱟᱱᱟ᱾ ᱯᱩᱨᱟᱹ ᱢᱚᱥᱛ, ᱯᱩᱨᱟᱹ ᱠᱷᱟᱛᱨᱟ ᱞᱮᱴᱚ᱾ ᱞᱚᱞᱚ ᱞᱚᱞᱚ ᱡᱚᱢ ᱫᱚ ᱟᱹᱰᱤ ᱵᱷᱟᱹᱜᱤ ᱵᱩᱡᱷᱟᱹᱜᱼᱟ᱾ ᱛᱚ, ᱦᱮᱸ? ᱞᱩ ᱜᱚᱫ ᱟᱹᱧ ᱢᱮ ᱤᱧ ᱫᱚ᱾ ᱡᱚᱢ ᱞᱮᱜᱮ, ᱛᱟᱯᱚᱨᱮ ᱵᱷᱟᱭ ᱡᱟᱦᱟᱸ ᱫᱮᱠᱷᱟ ᱡᱟᱵᱮ᱾ ᱪᱷᱩᱣᱟ ᱦᱚᱯᱚᱱ ᱜᱤᱫᱽᱨᱟᱹ ᱢᱟ ᱡᱟᱹᱯᱤᱫ ᱠᱮᱜᱼᱟ, ᱩᱱᱤ ᱞᱚᱥ ᱮᱱᱟᱭ᱾ ᱞᱚᱥ ᱩᱛᱟᱹᱨ ᱮᱱ ᱜᱮᱭᱟ ᱵᱟᱭ᱾ ᱛᱚ ᱴᱷᱤᱠ ᱜᱮᱭᱟ, ᱱᱤᱛᱚᱜ ᱫᱚ ᱡᱚᱢ ᱦᱩᱭ ᱞᱮᱱ ᱜᱮ ᱦᱟᱞᱟ᱾ ᱟᱨ ᱱᱚᱛᱮ ᱨᱮᱫᱚ ᱤᱧ ᱫᱚᱭ ᱩᱛᱩᱭᱮᱫ ᱛᱟᱵᱚᱱᱟ ᱥᱩᱠᱷᱟᱹ ᱟᱨ ᱥᱟᱹᱨᱩ᱾ ᱚᱸᱰᱮ ᱥᱟᱹᱨᱩ ᱛᱤᱠᱤ ᱠᱟᱜᱼᱟ, ᱟᱨ ᱱᱚᱸᱰᱮ ᱤᱧ ᱫᱚᱭ ᱩᱛᱩᱭᱮᱫᱼᱟ ᱱᱚᱸᱰᱮ ᱵᱟᱦᱨᱮ ᱨᱮ᱾ ᱟᱨ ᱟᱢ ᱢᱟ ᱞᱮᱴᱚ ᱵᱟᱢ ᱡᱚᱢᱟ ᱭᱳ? ᱵᱟᱹᱧ ᱡᱚᱢᱟ ᱞᱮᱴᱚ᱾ ᱛᱚ ᱴᱷᱤᱠ ᱜᱮᱭᱟ, ᱛᱚ ᱠᱷᱟᱛᱨᱟ ᱠᱷᱟᱛᱨᱟ ᱜᱮ ᱵᱮᱱᱟᱣ ᱟᱠᱟᱱᱟ ᱛᱮᱦᱮᱧ ᱫᱚ᱾ ᱟᱨ ᱟᱯᱮ ᱪᱮᱫ ᱠᱚᱯᱮ ᱵᱮᱱᱟᱣ ᱟᱠᱟᱫ, ᱠᱚᱢᱮᱱᱴ ᱯᱮ ᱦᱮᱞᱟ, ᱪᱮᱫ ᱯᱮ ᱩᱛᱩ ᱟᱠᱟᱫ ᱛᱮᱦᱮᱧ ᱫᱚ᱾ ᱴᱷᱤᱠ ᱜᱮᱭᱟ ᱛᱚᱵᱮ, ᱱᱤᱛᱚᱜ ᱫᱚ ᱞᱮᱴᱚ ᱡᱚᱢ ᱦᱩᱭ ᱞᱮᱱ ᱜᱮ᱾ ᱞᱩᱣᱟᱹᱧ ᱢᱮ ᱫᱮ, ᱤᱧ ᱛᱩᱨᱟᱹᱛ ᱱᱚᱰᱮ ᱞᱩᱣᱟᱹᱧ ᱢᱮ, ᱤᱧ ᱡᱚᱢ ᱞᱟᱹᱜᱤᱫ᱾ ᱟᱯᱮ ᱫᱚᱯᱮ ᱡᱚᱢᱟ ᱥᱮ ᱵᱟᱯᱮ ᱡᱚᱢᱟ? ᱤᱧ ᱫᱚ ᱵᱷᱟᱹᱭ, ᱤᱧ ᱫᱚ ᱮᱢ ᱩᱛᱟᱹᱨᱟᱹᱧ ᱯᱮ᱾ ᱛᱚ ᱧᱮᱞ ᱫᱟᱲᱮᱭᱟᱜ ᱠᱟᱱᱟ ᱯᱮ, ᱱᱤᱛᱚᱜ ᱫᱚᱠᱚ ᱞᱩᱭᱮᱜᱼᱟ᱾ ᱣᱟᱣ, ᱟᱹᱜᱩᱭ ᱛᱟᱞᱟᱝ ᱢᱮ ᱱᱟᱛᱮ᱾ ᱵᱟᱢ ᱫᱟᱲᱮᱭᱟᱜᱼᱟ? ᱯᱞᱮᱴ ᱨᱮ ᱢᱤᱫᱴᱤᱡ ᱟᱹᱜᱩᱭ ᱢᱮ, ᱚᱱᱮ ᱚᱱᱟᱢ ᱟᱹᱜᱩ ᱠᱮᱜᱼᱟ, ᱟᱹᱰᱤ ᱪᱟᱞᱟᱠ ᱦᱚᱲ ᱠᱟᱱᱟᱢ, ᱦᱮᱸ? ᱞᱟᱹᱭᱮᱜᱼᱟ ᱵᱟᱭ ᱟᱹᱜᱩ ᱫᱟᱲᱮᱭᱟᱜᱼᱟ, ᱟᱨ ᱟᱡ ᱜᱮ ᱛᱩᱞ ᱟᱹᱜᱩ ᱠᱮᱜᱼᱟᱭ᱾ ᱱᱚᱛᱮ ᱨᱮ ᱫᱚᱦᱚᱭ ᱢᱮ᱾ ᱛᱩᱞ ᱟᱹᱜᱩᱭ ᱜᱮᱭᱟᱭ, ᱟᱫᱚ ᱵᱟᱹᱧ ᱛᱩᱞ ᱟᱹᱜᱩᱭᱟ᱾ ᱛᱚ ᱴᱷᱤᱠ ᱜᱮᱭᱟ, ᱟᱨ ᱪᱮᱫ ᱤᱧ ᱞᱟᱹᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱛᱚ ᱵᱷᱤᱰᱤᱭᱳ ᱠᱚᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱟᱨ ᱱᱚᱜᱼᱚᱭ ᱞᱮᱴᱚ ᱡᱚᱢ ᱦᱩᱭᱩᱜ ᱠᱟᱱᱟ, ᱟᱥᱚᱜ ᱟᱯᱮ ᱦᱟᱱᱛᱮ ᱫᱚ ᱵᱟᱹᱧ ᱧᱮᱞᱟ, ᱫᱮᱠᱷᱟᱣ ᱟᱯᱮ᱾ ᱛᱚ ᱦᱳ, ᱴᱷᱤᱠ ᱜᱮᱭᱟ, ᱪᱮᱫ ᱞᱮᱠᱟᱧ ᱦᱟᱹᱵᱨᱩ ᱜᱮᱭᱟ, ᱚᱸᱰᱮ ᱧᱮᱞ ᱧᱚᱜ ᱯᱮ ᱦᱮᱞᱟ᱾ ᱴᱷᱤᱠ ᱜᱮᱭᱟ, ᱳᱠᱮ ᱜᱮᱭᱟ, ᱯᱩᱨᱟᱹ ᱥᱩᱯᱟᱨ᱾ ᱛᱚ ᱟᱯᱮ ᱞᱟᱹᱭ ᱟᱥ ᱜᱚᱫ ᱱᱟ, ᱤᱧ ᱡᱚᱢ ᱞᱟᱹᱜᱤᱫ ᱞᱟᱹᱭ ᱜᱚᱫ ᱜᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱦᱮᱞᱟ᱾ ᱟᱨ ᱟᱹᱰᱤ ᱜᱟᱯᱟ ᱟᱨ ᱱᱟᱣᱟᱱᱟᱜ ᱵᱷᱤᱰᱤᱭᱳ ᱟᱹᱜᱩ ᱠᱟᱛᱮ ᱵᱚᱱ ᱦᱤᱡᱩᱜᱼᱟ᱾ ᱱᱚᱝᱠᱟᱱᱟᱜ ᱵᱷᱤᱰᱤᱭᱳ ᱧᱮᱞ ᱠᱚ ᱥᱟᱱᱟᱭᱮᱫ ᱯᱮ ᱠᱷᱟᱱ ᱫᱚ ᱢᱚᱡᱟ ᱢᱚᱡᱟ ᱫᱷᱟᱨᱟ, ᱠᱷᱟᱛᱨᱟ ᱠᱷᱟᱛᱨᱟ ᱫᱷᱟᱨᱟ, ᱛᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱴᱷᱤᱠ ᱜᱮᱭᱟ ᱦᱮᱞᱟ, ᱢᱟ ᱛᱚᱵᱮ ᱵᱟᱭ ᱵᱟᱭ, ᱛᱮᱦᱮᱧ ᱫᱚ ᱜᱩᱰ ᱱᱟᱭᱤᱴ, ᱡᱟᱹᱯᱤᱫ ᱯᱮ, ᱵᱮᱥ ᱫᱷᱟᱨᱟ ᱛᱮ ᱡᱟᱹᱯᱤᱫ ᱯᱮ᱾ ᱪᱮᱫ ᱞᱮᱠᱟ ᱵᱩᱡᱷᱟᱹᱜ ᱠᱟᱱᱟ? ᱦᱮᱸ? ᱵᱮᱥ ᱜᱮ᱾ ᱱᱚᱛᱮ ᱠᱚᱭᱚᱜ ᱠᱟᱛᱮ ᱞᱟᱹᱭ ᱢᱮ᱾ ᱵᱮᱥ ᱜᱮ ᱵᱩᱡᱷᱟᱹᱜ ᱠᱟᱱᱟ, ᱟᱫᱚ ᱪᱮᱫ ᱞᱮᱠᱟ? ᱟᱨ ᱩᱫᱽᱜᱟᱹᱨ ᱪᱟᱵᱟᱭᱮᱱ ᱫᱚᱢ᱾ ᱩᱫᱽᱜᱟᱹᱨᱚᱜ ᱜᱤᱧ, ᱞᱚᱞᱚ ᱞᱚᱞᱚ ᱫᱚ᱾ ᱦᱮᱸ? ᱞᱚᱞᱚ ᱞᱚᱞᱚ ᱫᱚ᱾ ᱟᱨ ᱠᱟᱹᱴᱤᱡ ᱠᱩᱞᱤ ᱧᱚᱜ ᱠᱚᱢ, ᱪᱮᱫ ᱞᱮᱠᱟ ᱟᱠᱚ ᱠᱚ ᱞᱮᱴᱚᱭᱟ ᱟᱨ ᱟᱢ ᱪᱮᱫ ᱞᱮᱠᱟᱢ ᱞᱮᱴᱚᱭᱟ ᱠᱟᱹᱴᱤᱡ? ᱤᱧᱟᱹᱜ ᱢᱟᱠᱚ ᱧᱮᱞ ᱵᱟᱲᱟ ᱟᱠᱟᱫ ᱜᱮᱭᱟ, ᱞᱮᱴᱚ ᱠᱚ ᱥᱚᱲᱮ ᱠᱚ ᱚᱠᱟ ᱞᱮᱠᱟᱧ᱾